ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱛᱚ ᱛᱮᱦᱮᱧᱟᱜ ᱵᱷᱤᱰᱤᱭᱳ ᱫᱚ ᱦᱟᱸᱜ ᱥᱚᱱᱰᱮ ᱛᱟᱞᱟ ᱵᱷᱤᱰᱤᱭᱳ ᱠᱟᱱᱟ᱾ 80 ᱮᱯᱤᱥᱳᱰ ᱮ ᱯᱟᱨᱚᱢ ᱠᱟᱜᱼᱟᱭ, ᱱᱚᱣᱟ ᱫᱚ ᱦᱟᱸᱜ 81 ᱮᱯᱤᱥᱳᱰ ᱠᱟᱱᱟ᱾ ᱛᱚ ᱫᱮᱞᱟ ᱛᱚᱵᱮ ᱚᱠᱛᱚ ᱵᱟᱝ ᱵᱤᱞᱚᱢ ᱠᱟᱛᱮ ᱛᱮᱦᱮᱧᱟᱜ ᱵᱷᱤᱰᱤᱭᱳ ᱵᱚᱱ ᱮᱛᱚᱦᱚᱵ ᱞᱮᱜᱮ᱾ ᱤᱱᱟᱹ ᱢᱟᱲᱟᱝ ᱨᱮ ᱵᱤᱴᱤ ᱱᱟᱥᱮᱱᱟᱜ ᱮ ᱡᱚᱦᱟᱨ ᱧᱚᱜ ᱟᱯᱮᱭᱟ, ᱚᱱᱟ ᱡᱚᱦᱟᱨ ᱵᱚᱱ ᱟᱛᱟᱝ ᱫᱟᱨᱟᱢ ᱢᱟ ᱥᱟᱱᱟᱢ ᱠᱚ ᱢᱮᱥᱟ ᱠᱟᱛᱮ᱾ ᱵᱤᱴᱤ ᱢᱟᱥᱮ ᱡᱚᱦᱟᱨ ᱜᱚᱫ ᱢᱮ᱾ ᱛᱤᱸᱜᱩ ᱠᱟᱛᱮ ᱡᱚᱦᱟᱨ᱾ ᱛᱤᱸᱜᱩ ᱠᱟᱛᱮ᱾ ᱛᱤᱸᱜᱩ ᱠᱟᱛᱮ᱾ ᱟᱹᱰᱤ ᱫᱤᱱ ᱛᱟᱭᱚᱢ ᱵᱤᱴᱤ ᱫᱩᱥᱨᱟᱹ ᱥᱚᱱᱰᱮ ᱛᱟᱞᱟ ᱨᱮ ᱥᱮᱴᱮᱨ ᱟᱠᱟᱱᱟᱭ᱾ ᱡᱚᱦᱟᱨ ᱢᱮ᱾ ᱡᱚᱦᱟᱨ ᱢᱮ᱾ ᱦᱟᱱᱛᱮ, ᱦᱟᱱᱛᱮ ᱥᱟᱢᱟᱝ ᱥᱮᱫ᱾ ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ᱾ ᱦᱮᱸ᱾ ᱟᱪᱪᱷᱟ ᱵᱤᱴᱤ, ᱱᱤᱛ ᱫᱚ ᱦᱟᱸᱜ ᱟᱹᱞᱤᱧ ᱫᱚ ᱦᱟᱸᱜ ᱯᱩᱨᱟᱹ ᱞᱤᱧ ᱯᱷᱟᱭᱤᱱ ᱜᱮᱭᱟ᱾ ᱵᱤᱴᱤ ᱫᱚ ᱢᱮᱱᱠᱷᱟᱱ ᱨᱩᱣᱟᱹ ᱯᱩᱨᱟᱹ ᱵᱟᱝ ᱪᱟᱵᱟ ᱟᱠᱟᱱ ᱛᱟᱭᱟ, ᱢᱮᱱᱟᱜ ᱜᱮᱭᱟ ᱦᱟᱸᱜ᱾ ᱦᱚᱞᱟᱱᱚᱜ ᱦᱟᱸᱜ ᱚᱱᱮ ᱦᱚᱥᱯᱤᱴᱟᱞ ᱞᱮ ᱤᱫᱤ ᱞᱮᱫᱮᱭᱟ, ᱤᱱᱟᱹ ᱛᱟᱭᱚᱢ ᱦᱟᱸᱜ ᱱᱚᱜᱼᱚᱭ ᱦᱟᱸᱜ ᱴᱷᱤᱠ ᱫᱷᱟᱨᱟ ᱟᱠᱟᱱᱟᱭ, ᱱᱚᱨᱢᱟᱞ ᱧᱚᱜ, ᱢᱮᱱᱠᱷᱟᱱ ᱞᱟᱡ ᱠᱟᱹᱴᱤᱡ ᱛᱟᱞᱟᱝ ᱠᱷᱟᱨᱟᱯ ᱧᱚᱜ ᱟᱠᱟᱱ ᱛᱟᱭᱟ ᱦᱟᱸᱜ᱾ ᱢᱚᱴᱟᱢᱩᱴᱤ ᱴᱷᱤᱠ ᱜᱮᱭᱟ, ᱯᱷᱩᱨᱛᱤ ᱜᱮᱭᱟ, ᱱᱚᱜᱼᱚᱭ ᱫᱚᱱ ᱵᱟᱲᱟᱭᱮᱫᱼᱟᱭ᱾ ᱟᱪᱪᱷᱟ, ᱫᱮ ᱛᱚᱵᱮ ᱮᱛᱚᱦᱚᱵ ᱞᱮᱜᱮ ᱵᱚᱱ᱾ ᱠᱚᱢᱮᱱᱴ ᱥᱮᱫ MS boys ᱱᱚᱰᱮ, ᱡᱚᱦᱟᱨ ᱜᱮ ᱫᱟᱫᱟ ᱟᱨ ᱦᱤᱞᱤ, ᱟᱹᱰᱤ ᱱᱟᱯᱟᱭ ᱥᱚᱱᱰᱮ ᱛᱮᱞᱟ ᱦᱩᱭ ᱟᱠᱟᱱᱟ ᱫᱟᱫᱟ ᱟᱨ ᱵᱤᱴᱤ, ᱥᱚ ᱠᱤᱭᱩᱴ ᱧᱮᱞᱚᱜ ᱠᱟᱱᱟᱭ, God bless your family, God bless your family. ᱛᱟᱨᱯᱚᱨᱮ ᱯᱷᱨᱚᱢ ᱟᱥᱟᱢ᱾ ᱟᱪᱪᱷᱟ, ᱱᱩᱠᱤᱱ ᱫᱚ ᱟᱥᱟᱢ ᱯᱟᱦᱴᱟ ᱠᱷᱚᱱ ᱠᱤᱱ ᱞᱟᱹᱭ ᱥᱚᱫᱚᱨ ᱠᱮᱜᱼᱟ᱾ ᱟᱹᱰᱤ ᱟᱹᱰᱤ ᱥᱟᱨᱦᱟᱣ, ᱟᱹᱞᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱟᱪᱪᱷᱟ, ᱫᱩᱨᱜᱟ ᱚᱯᱷᱤᱥᱤᱭᱟᱞ ᱱᱚᱰᱮ, ᱫᱟᱫᱟ ᱟᱹᱰᱤ ᱱᱟᱯᱟᱭ ᱠᱚᱢᱮᱰᱤ, ᱟᱹᱰᱤ ᱟᱹᱰᱤ ᱥᱟᱨᱦᱟᱣ ᱵᱟᱦᱟᱫᱩᱨ ᱫᱟᱫᱟ, ᱟᱹᱰᱤ ᱟᱹᱰᱤ ᱥᱟᱨᱦᱟᱣ᱾ ᱟᱹᱞᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱪᱟᱢᱯᱟ ᱵᱚᱰᱚ ᱦᱟᱸᱥᱫᱟ, nice bro, nice, very nice. Ashiq ᱦᱟᱸᱥᱫᱟ, ᱟᱹᱰᱤ ᱟᱹᱰᱤ ᱥᱟᱨᱦᱟᱣ ᱫᱟᱫᱟ᱾ ᱦᱩᱲᱩ ᱨᱚᱦᱚᱭ ᱠᱚᱢᱮᱰᱤ ᱵᱷᱤᱰᱤᱭᱳ ᱟᱹᱜᱩᱭ ᱵᱤᱱ ᱯᱞᱤᱡᱽ, ᱱᱚᱣᱟ ᱜᱮ ᱥᱤᱧ ᱫᱟᱫᱟ, ᱱᱚᱣᱟ ᱜᱮ᱾ ᱦᱟᱯᱮ ᱵᱤᱴᱤ, ᱦᱩᱲᱩ ᱨᱚᱦᱚᱭ ᱠᱚᱢᱮᱰᱤ ᱠᱟᱛᱷᱟ ᱠᱚ ᱞᱟᱹᱭ ᱥᱚᱫᱚᱨ ᱠᱟᱜᱼᱟ, ᱛᱚ ᱦᱩᱲᱩ ᱨᱚᱦᱚᱭ ᱠᱚᱢᱮᱰᱤ ᱟᱵᱚ ᱟᱹᱜᱩ ᱛᱮ ᱦᱩᱭ ᱟᱵᱚᱱᱟ, ᱦᱳᱭ ᱥᱮ ᱵᱟᱝᱟ? ᱚᱱᱟ ᱠᱟᱛᱷᱟ ᱠᱚ ᱞᱟᱹᱭ ᱥᱚᱫᱚᱨ ᱠᱮᱜᱼᱟ᱾ ᱟᱭᱳ, ᱦᱟᱯᱮ, ᱫᱟᱞ ᱫᱚ ᱵᱟᱝᱟ, ᱨᱟᱹᱜᱤ ᱵᱟᱝᱟ, ᱱᱚᱨᱚᱢ ᱥᱟᱵ ᱢᱮ ᱵᱤᱴᱤ᱾ ᱟᱹᱰᱤ ᱡᱳᱨᱮ ᱨᱟᱹᱜᱤᱜ ᱠᱟᱱ ᱫᱚ᱾ ᱵᱤᱴᱤ ᱱᱚᱨᱚᱢ ᱥᱟᱵ ᱢᱮ, ᱵᱤᱴᱤ ᱱᱚᱨᱚᱢ ᱥᱟᱵ ᱢᱮ᱾ ᱟᱪᱪᱷᱟ, ᱴᱷᱤᱠ ᱜᱮᱭᱟ, ᱱᱚᱜᱼᱚ ᱱᱚᱝᱠᱟ ᱠᱟᱛᱷᱟ, ᱟᱹᱜᱩᱭᱟᱞᱮ, ᱟᱹᱜᱩᱭᱟᱞᱮ᱾ ᱵᱟᱥᱠᱮ ᱵᱟᱹᱵᱩ, ᱟᱹᱰᱤ ᱱᱟᱯᱟᱭ ᱥᱚᱱᱰᱮ ᱛᱮᱞᱟ ᱫᱟᱫᱟ, ᱟᱹᱰᱤ ᱟᱹᱰᱤ ᱥᱟᱨᱦᱟᱣ᱾ ᱩᱢᱮᱥ ᱢᱟᱹᱡᱷᱤ, ᱦᱟᱯᱮ, ᱥᱟᱹᱜᱩᱱ ᱟᱹᱭᱩᱵ, ᱡᱚᱦᱟᱨ ᱜᱮ ᱵᱟᱦᱟᱫᱩᱨ ᱫᱟᱫᱟ ᱟᱨ ᱦᱤᱞᱤ, ᱟᱹᱰᱤ ᱱᱟᱯᱟᱭ ᱥᱚᱱᱰᱮ ᱛᱮᱞᱟ, ᱵᱤᱴᱤ ᱟᱹᱰᱤ ᱪᱮᱦᱨᱟ ᱜᱮ ᱧᱮᱞᱚᱜ ᱠᱟᱱᱟ, ᱛᱮᱦᱮᱧ ᱫᱚ ᱨᱟᱹᱜᱤ ᱜᱮ ᱧᱮᱞᱚᱜ ᱠᱟᱱᱟ᱾ ᱪᱮᱫ ᱠᱚᱛᱮ ᱛᱟᱯᱟᱢ ᱠᱟᱱᱟ ᱤᱧ ᱥᱟᱞᱟᱜ ᱥᱟᱨᱟ ᱜᱷᱟᱹᱲᱤᱡ᱾ ᱢᱟᱨᱰᱤ ᱜᱳᱥᱴᱤ ᱚᱯᱷᱤᱥᱤᱭᱟᱞ, ᱫᱟᱫᱟ ᱛᱮᱦᱮᱧ ᱫᱚ ᱟᱹᱰᱤ ᱠᱩᱥᱤ ᱵᱤᱱ ᱵᱩᱡᱷᱟᱹᱣ ᱠᱟᱱᱟ, ᱢᱮᱱᱠᱷᱟᱱ ᱯᱟᱞᱮ ᱵᱤᱱ ᱢᱮᱫᱟᱜ ᱠᱟᱱᱟ, ᱢᱟᱫᱟᱜ ᱠᱟᱱᱟ ᱵᱤᱴᱤ, ᱥᱚ ᱠᱤᱭᱩᱴ ᱜᱮ ᱧᱮᱞᱚᱜ ᱠᱟᱱᱟ᱾ ᱟᱪᱪᱷᱟ, ᱯᱟᱞᱮ ᱵᱤᱱ ᱢᱟᱫᱟᱜ ᱠᱟᱱᱟ, ᱚᱱᱟ ᱠᱟᱛᱷᱟ ᱠᱤᱱ ᱞᱟᱹᱭ ᱥᱚᱫᱚᱨᱮᱜᱼᱟ᱾ ᱟᱪᱪᱷᱟ, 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 ᱢᱟᱫᱟᱜ, ᱦᱳᱭ, ᱱᱟᱥᱮᱱᱟᱜ ᱤᱧ ᱢᱟᱫᱟᱜ ᱧᱚᱜᱚᱜ ᱠᱟᱱᱟ᱾ ᱟᱪᱪᱷᱟ, ᱟᱪᱪᱷᱟ, ᱚ ᱦᱚᱸ, ᱴᱷᱤᱠ, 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 ᱴᱷᱤᱠ᱾ ᱛᱚ ᱥᱤᱯᱩᱱ ᱢᱩᱨᱢᱩ, ᱵᱷᱮᱨᱤ ᱱᱟᱭᱤᱥ ᱥᱚᱱᱰᱮ ᱛᱮᱞᱟ ᱫᱟᱫᱟ ᱟᱨ ᱦᱤᱞᱤ, ᱟᱹᱰᱤ ᱟᱹᱰᱤ ᱥᱟᱨᱦᱟᱣ᱾ ᱡᱚᱦᱟᱨ᱾ ᱦᱟᱨᱤᱢ, ᱡᱚᱦᱟᱨ ᱜᱮ᱾ ᱫᱩᱨᱜᱟ ᱯᱨᱚᱥᱟᱫᱽ ᱦᱮᱢᱵᱨᱚᱢ, ᱵᱟᱦᱫᱩ ᱫᱟᱫᱟ ᱟᱨ ᱦᱤᱞᱤ ᱥᱚᱱᱰᱮ ᱛᱟᱞᱟ ᱵᱤᱴᱤ ᱛᱟᱦᱮᱱ ᱠᱷᱟᱱ ᱫᱚ ᱟᱹᱰᱤ ᱱᱟᱯᱟᱭ ᱵᱩᱡᱷᱟᱹᱜ ᱠᱟᱱᱟ᱾ ᱟᱹᱰᱤ ᱱᱟᱯᱟᱭ ᱯᱷᱮᱢᱤᱞᱤ ᱵᱟᱦᱫᱩ ᱫᱟ ᱟᱨ ᱦᱤᱞᱤ ᱥᱟᱶᱛᱮ ᱵᱤᱴᱤ, ᱜᱚᱰ ᱵᱞᱮᱥ ᱭᱩ᱾ ᱦᱳᱭ, ᱚᱱᱟ ᱢᱟ ᱴᱷᱤᱠ ᱜᱮᱭᱟ᱾ ᱱᱚᱜᱼᱚᱭ ᱦᱟᱸᱜ ᱮ ᱜᱚᱦᱚᱲ ᱠᱟᱹᱫᱤᱧᱟ᱾ ᱜᱚᱦᱚᱲ ᱠᱟᱛᱮᱫ ᱮ ᱯᱟᱲᱦᱟᱣ ᱦᱚᱪᱚᱧ ᱠᱟᱱᱟ᱾ ᱟᱹᱰᱤ ᱱᱟᱯᱟᱭ, ᱟᱯᱮ ᱢᱟᱯᱮ ᱵᱩᱡᱷᱟᱹᱣᱮᱫᱼᱟ, ᱤᱧ ᱚᱠᱟ ᱞᱮᱠᱟ ᱚᱵᱚᱥᱛᱟ ᱨᱮ ᱢᱮᱱᱟᱹᱧᱟ, ᱤᱧᱤᱧ ᱵᱩᱡᱷᱟᱹᱣ ᱫᱟᱲᱮᱭᱟᱜ ᱠᱟᱱᱟ᱾ ᱟᱪᱪᱷᱟ, ᱨᱚᱵᱤ ᱦᱮᱢᱵᱨᱚᱢ, ᱟᱹᱰᱤ ᱱᱟᱯᱟᱭ ᱥᱚᱱᱰᱮ ᱛᱟᱞᱟ ᱫᱟᱫᱟ ᱟᱨ ᱦᱤᱞᱤ ᱫᱟᱫᱟ, ᱜᱩᱰ ᱱᱟᱭᱤᱴ, ᱜᱩᱰ ᱱᱟᱭᱤᱴ, ᱜᱩᱰ ᱱᱟᱭᱤᱴ, ᱜᱩᱰ ᱱᱟᱭᱤᱴ᱾ ᱡᱟᱹᱯᱤᱫ ᱚᱠᱛᱚ ᱵᱮᱲᱟ ᱨᱮᱱᱟᱜ ᱱᱚᱣᱟ ᱫᱚ ᱜᱩᱰ ᱱᱟᱭᱤᱴ ᱠᱚ ᱞᱟᱹᱭ ᱠᱮᱭᱟ᱾ ᱦᱟᱱᱛᱮ, ᱦᱟᱱᱛᱮ ᱠᱚᱭᱚᱜ ᱢᱮ ᱵᱤᱴᱤ, ᱦᱟᱱᱛᱮ, ᱱᱚᱜᱼᱚᱭ ᱱᱚᱰᱮ, ᱱᱚᱰᱮ ᱠᱚᱭᱚᱜ ᱢᱮ᱾ ᱦᱮᱸ, ᱜᱩᱰ ᱱᱟᱭᱤᱴ, ᱦᱮᱸ᱾ ᱟᱪᱪᱷᱟ, ᱛᱟᱯᱚᱨᱮ ᱥᱟᱱᱛᱟᱲᱤ ᱢᱩᱨᱢᱩ ᱫᱟᱫᱟ, ᱵᱟᱦᱟᱫᱩᱨ ᱫᱟᱫᱟ, ᱪᱮᱱᱱᱟᱭ ᱥᱟᱸᱜᱟᱛ ᱠᱩᱲᱤ ᱠᱚᱢᱮᱰᱤ ᱠᱚ ᱵᱮᱱᱟᱣ ᱵᱤᱱ, ᱡᱚᱦᱟᱨ ᱜᱮ ᱫᱟᱫᱟ᱾ ᱪᱮᱱᱱᱟᱭ ᱥᱟᱸᱜᱟᱛ ᱠᱩᱲᱤ, ᱴᱷᱤᱠ, ᱴᱷᱤᱠ, ᱱᱚᱣᱟ ᱨᱮᱱᱟᱜ ᱮᱯᱤᱥᱳᱰ ᱵᱚᱱ ᱟᱹᱜᱩᱭᱟ ᱦᱟᱸᱜ, ᱪᱮᱱᱱᱟᱭ ᱥᱟᱸᱜᱟᱛ ᱠᱩᱲᱤ ᱵᱷᱤᱰᱤᱭᱳ ᱵᱚᱱ ᱵᱮᱱᱟᱣᱟ᱾ ᱟᱪᱪᱷᱟ, ᱟᱨ ᱞᱚ ᱚᱯᱷᱤᱥᱤᱭᱟᱞ, ᱡᱚᱦᱟᱨ ᱜᱮ ᱫᱟᱫᱟ᱾ ᱤᱧ ᱢᱟ ᱟᱹᱵᱤᱱᱟᱜ ᱚᱱᱟ ᱯᱟᱹᱱᱰᱩ ᱵᱚᱦᱚᱜ ᱦᱟᱲᱟᱢ ᱨᱳᱞ ᱫᱚ ᱫᱚᱢᱮᱧ ᱠᱩᱥᱤᱭᱟᱜᱼᱟ, ᱟᱨ ᱦᱤᱞᱤᱭᱟᱜ ᱦᱚᱸ ᱟᱹᱰᱤ ᱟᱹᱰᱤ ᱵᱮᱥ ᱥᱚᱱᱰᱮ ᱛᱟᱞᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱟᱪᱪᱷᱟ᱾ ᱠᱩᱱᱟᱹᱢᱤ ᱢᱩᱨᱢᱩ, ᱟᱫᱚ ᱟᱹᱰᱤ ᱫᱤᱱ ᱯᱚᱨᱮ ᱟᱹᱵᱤᱱᱟᱜ ᱥᱚᱱᱰᱮ ᱛᱟᱞᱟ ᱞᱤᱧ ᱧᱮᱞ ᱠᱮᱜᱼᱟ, ᱪᱮᱫᱟᱜ ᱥᱮ ᱤᱧ ᱫᱚ ᱟᱹᱰᱤ ᱫᱤᱱ ᱠᱷᱚᱱ ᱨᱩᱣᱟᱹᱜ ᱨᱟᱵᱟᱝ ᱤᱧ ᱵᱩᱡᱷᱟᱹᱣᱮᱫ ᱛᱟᱦᱮᱸᱫ, ᱟᱫᱚ ᱢᱮᱰᱤᱠᱮᱞ ᱠᱷᱚᱱ ᱦᱚᱞᱟ ᱜᱤᱧ ᱦᱮᱡ ᱟᱠᱟᱱᱟ, ᱱᱟᱥᱮᱱᱟᱜ ᱵᱮᱥᱤᱧ ᱵᱩᱡᱷᱟᱹᱣ ᱠᱮᱜᱼᱟ, ᱚᱱᱟᱛᱮ ᱧᱮᱞ ᱠᱮᱜᱼᱟ᱾ ᱤᱧ ᱫᱚ ᱟᱹᱰᱤ ᱫᱩᱠ ᱨᱮ ᱢᱤᱱᱟᱹᱧᱟ᱾ ᱟᱪᱪᱷᱟ, ᱟᱪᱪᱷᱟ, ᱟᱪᱪᱷᱟ᱾ ᱠᱩᱱᱟᱹᱢᱤ ᱢᱩᱨᱢᱩ, ᱦᱟᱯᱮ, ᱠᱩᱱᱟᱹᱢᱤ ᱢᱩᱨᱢᱩ ᱛᱟᱹᱠᱤᱱ ᱠᱤᱱ ᱞᱟᱹᱭ ᱥᱚᱫᱚᱨ ᱠᱮᱜᱼᱟ, ᱢᱮᱰᱤᱠᱮᱞ ᱠᱷᱚᱱ ᱦᱚᱞᱟ ᱜᱮᱠᱤᱱ ᱦᱮᱡ ᱮᱱᱟ᱾ ᱩᱱᱠᱤᱱ ᱫᱚ ᱟᱹᱰᱤ ᱫᱤᱱ ᱠᱷᱚᱱ ᱨᱩᱣᱟᱹ ᱨᱟᱵᱟᱝ ᱨᱮᱠᱤᱱ ᱛᱟᱦᱮᱸ ᱠᱟᱱᱟ᱾ ᱦᱟᱯᱮ ᱵᱤᱴᱤ, ᱰᱤᱥᱴᱟᱵ ᱪᱮᱛᱟᱱ ᱰᱤᱥᱴᱟᱵ, ᱵᱟᱨ ᱵᱟᱨ ᱰᱤᱥᱴᱟᱵ, ᱢᱤᱫᱴᱟᱝ ᱛᱟᱭᱚᱢ ᱫᱚᱥᱟᱨ, ᱫᱚᱥᱟᱨ ᱛᱟᱭᱚᱢ ᱛᱮᱥᱟᱨ᱾ ᱟᱨ ᱚᱱᱠᱟ ᱰᱤᱥᱴᱟᱵ ᱠᱷᱟᱱ ᱫᱚ ᱥᱚᱱᱰᱮ ᱛᱟᱞᱟ ᱪᱤᱠᱟᱹ ᱵᱚᱱ ᱯᱟᱲᱦᱟᱣᱟ? ᱦᱮᱸ? ᱱᱚᱨᱚᱢ ᱥᱟᱵ ᱢᱮ, ᱱᱚᱨᱚᱢ, ᱟᱞᱚᱢ ᱜᱚᱨᱚᱢᱟ᱾ ᱦᱚᱵᱚᱨᱮ ᱢᱮᱥᱮ, ᱱᱚᱝᱠᱟ ᱛᱮ ᱦᱚᱵᱚᱨ᱾ ᱴᱷᱤᱠ ᱜᱮᱭᱟ᱾ ᱦᱚᱵᱚᱨ᱾ ᱚ, ᱴᱷᱤᱠ᱾ ᱛᱚ ᱠᱩᱱᱟᱹᱢᱤ ᱛᱤᱠᱤᱱ ᱦᱟᱸᱜ ᱠᱤᱱ ᱞᱟᱹᱭ ᱥᱚᱫᱚᱨ ᱠᱮᱫᱼᱟ, ᱟᱹᱰᱤ ᱫᱩᱠ, ᱩᱱᱠᱤᱱ ᱠᱤᱱ ᱨᱩᱣᱟᱹ ᱨᱟᱵᱟᱝᱚᱜ ᱠᱟᱱᱟ᱾ ᱴᱷᱤᱠ ᱜᱮᱭᱟ ᱛᱚᱵᱮ᱾ ᱛᱚ ᱦᱳᱭ, ᱟᱫᱚ ᱱᱚᱜᱼᱚ ᱱᱚᱝᱠᱟ ᱨᱩᱣᱟᱹ ᱨᱟᱵᱟᱝ ᱢᱟ ᱪᱟᱹᱞᱩ ᱠᱚᱜ ᱜᱮᱭᱟ᱾ ᱟᱫᱚ ᱚᱠᱚᱭ, ᱟᱞᱮ ᱦᱚᱸ ᱱᱚᱜᱼᱚᱭ ᱞᱮ ᱨᱩᱣᱟᱹ ᱜᱚᱫ ᱮᱱᱟ ᱴᱟᱴᱠᱟ ᱜᱮ, ᱟᱹᱰᱤ ᱥᱤᱨᱤᱭᱟᱥ᱾ ᱟᱨᱦᱚᱸ ᱱᱤᱛ ᱦᱟᱸᱜ ᱱᱟᱥᱮᱱᱟᱜ ᱵᱩᱜᱤ ᱵᱟᱲᱟ, ᱯᱩᱨᱟᱹ ᱫᱚ ᱵᱟᱞᱮ ᱯᱷᱟᱨᱪᱟ ᱟᱠᱟᱱᱟ, ᱵᱩᱜᱤ ᱵᱟᱲᱟ ᱱᱟᱥᱮᱱᱟᱜ᱾ ᱛᱚ ᱚᱱᱮ ᱚᱱᱠᱟ ᱠᱟᱛᱷᱟ ᱵᱟᱝ ᱞᱟᱹᱭᱚᱜᱚᱜᱼᱟ᱾ ᱢᱮᱱᱠᱷᱟᱱ ᱨᱩᱣᱟᱹ ᱨᱟᱵᱟᱝ ᱨᱮ ᱯᱟᱲᱟᱣ ᱠᱟᱛᱮᱫ ᱦᱚᱸ ᱫᱷᱳᱨᱡᱚ ᱫᱚ ᱟᱞᱚᱯᱮ ᱦᱟᱨᱟᱣ ᱛᱟᱵᱚᱱᱟ, ᱡᱮᱢᱚᱱ ᱤᱧᱤᱧ ᱵᱮᱥ ᱨᱩᱣᱟᱹᱲᱚᱜᱼᱟ, ᱚᱱᱠᱟ ᱢᱚᱱᱮ ᱠᱮᱴᱮᱡ ᱫᱚᱦᱚ ᱞᱟᱹᱠᱛᱤ ᱵᱟᱨ ᱵᱟᱨ, ᱡᱮ ᱤᱧ ᱫᱚ ᱦᱟᱸᱜ ᱤᱧ ᱵᱮᱥ ᱨᱩᱣᱟᱹᱲᱚᱜ ᱠᱟᱱᱟ᱾ ᱚᱱᱮ ᱫᱷᱳᱨᱡᱚ ᱡᱚᱠᱷᱚᱱ ᱵᱚᱱ, ᱯᱮᱥᱮᱱᱥ ᱵᱚᱱ ᱟᱲᱟᱜ ᱜᱤᱰᱤ ᱜᱚᱫ ᱠᱟᱜᱼᱟ, ᱚᱱᱮ ᱩᱱ ᱡᱚᱠᱷᱟᱜ ᱜᱮ ᱟᱹᱰᱤ ᱮᱴᱠᱮᱴᱚᱬᱮ ᱫᱚ ᱵᱩᱡᱷᱟᱹᱜᱼᱟ᱾ ᱟᱪᱪᱷᱟ, ᱵᱮᱥᱨᱟ ᱵᱤᱴᱤ, ᱥᱟᱹᱜᱩᱱ ᱥᱤᱸᱜᱟᱹᱲ ᱵᱮᱥ ᱫᱟᱫᱟ ᱟᱨ ᱨᱟᱱᱚ ᱦᱤᱞᱤ᱾ ᱵᱮᱥ ᱫᱟᱫᱟ, ᱟᱭᱳ ᱟᱨ ᱵᱟᱵᱟ ᱵᱟᱯᱞᱟ ᱫᱚ ᱪᱮᱫᱟᱜ ᱟᱠᱚᱨᱮᱱ ᱜᱤᱫᱽᱨᱟᱹ ᱫᱚ ᱵᱟᱠᱚ ᱧᱮᱞ ᱦᱚᱪᱚᱣᱟ? ᱯᱞᱤᱡᱽ ᱞᱟᱹᱭ ᱵᱤᱱ᱾ ᱩᱱᱠᱩ ᱢᱟ ᱠᱚ ᱦᱟᱹᱨᱩᱵ ᱠᱚᱣᱟ, ᱵᱟᱠᱚ ᱧᱮᱞ ᱦᱚᱪᱚ ᱠᱚᱣᱟ᱾ ᱱᱚᱣᱟ ᱢᱟ ᱦᱟᱸᱜ ᱥᱮᱫᱟᱭ ᱠᱷᱚᱱ ᱱᱚᱝᱠᱟ ᱪᱟᱹᱞᱩ ᱟᱠᱟᱱᱟ, ᱚᱱᱟ ᱪᱮᱛᱟᱱ ᱨᱮ ᱚᱠᱚᱭ ᱦᱚᱸ ᱠᱟᱨᱚᱱ ᱚᱱᱠᱟ ᱫᱚ ᱟᱹᱞᱤᱧ ᱫᱚ ᱵᱟᱹᱞᱤᱧ ᱯᱟᱱᱛᱮ ᱵᱟᱲᱟ ᱟᱠᱟᱫᱼᱟ, ᱚᱱᱟ ᱠᱷᱟᱹᱛᱤᱨ ᱵᱟᱹᱞᱤᱧ ᱵᱟᱲᱟᱭᱟ᱾ ᱯᱟᱱᱛᱮ ᱞᱮᱠᱷᱟᱱ ᱫᱚ ᱧᱟᱢᱚᱜ ᱜᱮᱭᱟ, ᱪᱮᱫᱟᱜ ᱵᱟᱠᱚ ᱧᱮᱞ ᱦᱚᱪᱚ ᱠᱚᱣᱟ᱾ ᱛᱚ ᱵᱟᱹᱞᱤᱧ, ᱚᱱᱟ ᱪᱮᱛᱟᱱ ᱨᱮ ᱵᱟᱹᱞᱤᱧ, ᱦᱟᱹᱱᱤ ᱨᱟᱪᱟᱜ ᱤᱧ ᱠᱟᱱᱟ᱾ ᱵᱟᱹᱞᱤᱧ ᱛᱚᱨᱡᱚᱢᱟ ᱠᱟᱜᱼᱟ᱾ ᱟᱪᱪᱷᱟ, ᱫᱤᱠᱩᱨᱟᱢ ᱥᱚᱨᱮᱱ, ᱫᱟᱫᱟ ᱟᱨ ᱦᱤᱞᱤ, ᱵᱤᱴᱤᱭᱟᱜ ᱧᱩᱛᱩᱢ ᱫᱚ ᱪᱮᱫ ᱵᱤᱱ ᱫᱚᱦᱚ ᱟᱠᱟᱫᱼᱟ? ᱫᱟᱢᱯᱟᱲᱟ, ᱵᱟᱹᱵᱩᱨᱟᱢ ᱥᱚᱨᱮᱱ᱾ ᱟᱪᱪᱷᱟ, ᱟᱪᱪᱷᱟ, ᱫᱟᱢᱯᱟᱲᱟ᱾ ᱟᱪᱪᱷᱟ, ᱵᱤᱴᱤᱭᱟᱜ ᱧᱩᱛᱩᱢ ᱫᱚ ᱵᱟᱦᱟᱫᱩᱨ ᱨᱟᱱᱚ ᱢᱮᱥᱟ ᱠᱟᱛᱮᱫ ᱵᱟᱦᱟ ᱨᱟᱱᱤ ᱞᱤᱧ ᱫᱚᱦᱚ ᱠᱟᱜᱼᱟ, ᱵᱟᱦᱟ ᱨᱟᱱᱤ᱾ ᱟᱪᱪᱷᱟ, ᱤᱭᱩᱡᱟᱨ, ᱟᱹᱰᱤ ᱟᱹᱰᱤ ᱥᱟᱨᱦᱟᱣ ᱵᱮᱥ ᱨᱟᱱᱚ ᱥᱚᱨᱮᱱ, ᱟᱨ ᱡᱚᱦᱟᱨ ᱜᱮ᱾ ᱟᱹᱰᱤ ᱟᱹᱰᱤ ᱥᱟᱨᱦᱟᱣ᱾ ᱯᱨᱮᱢ ᱯᱨᱚᱠᱟᱥ, ᱱᱚᱰᱮ ᱵᱟᱦᱟᱫᱩᱨ ᱫᱟᱫᱟ ᱡᱚᱦᱟᱨ ᱜᱮ᱾ ᱢᱤᱫᱴᱟᱝ ᱞᱟᱹᱭ ᱨᱮ ᱦᱤᱡᱩᱜ ᱢᱮᱥᱮ, ᱢᱤᱫᱴᱟᱝ ᱞᱟᱭᱤᱵᱷ ᱨᱮ ᱦᱤᱡᱩᱜ ᱢᱮᱥᱮ, ᱟᱨ ᱫᱷᱟᱱᱵᱟᱫᱽ ᱥᱮᱱ ᱵᱤᱱ ᱦᱤᱡᱩᱜ ᱠᱟᱱᱟ, ᱟᱹᱵᱤᱱ ᱞᱟᱦᱟᱨᱮ ᱢᱤᱫ ᱵᱷᱤᱰᱤᱭᱳ ᱵᱮᱱᱟᱣ ᱠᱟᱛᱮᱫ ᱞᱟᱹᱭᱟᱞᱤᱧ ᱵᱤᱱ, ᱟᱨ ᱧᱟᱯᱟᱢ ᱟᱵᱚᱱ ᱡᱟᱢᱛᱚᱨᱟ ᱠᱷᱚᱱ᱾ ᱟᱪᱪᱷᱟ, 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 ᱧᱟᱯᱟᱢ ᱟᱵᱚᱱ ᱡᱟᱢᱛᱚᱨᱟ ᱠᱷᱚᱱ ᱠᱤᱱ ᱞᱟᱹᱭᱮᱫᱼᱟ ᱱᱩᱠᱤᱱ ᱫᱚ᱾ ᱟᱪᱪᱷᱟ, ᱫᱷᱟᱱᱵᱟᱫᱽ ᱥᱮᱱ ᱦᱤᱡᱩᱜ ᱠᱷᱟᱱ ᱞᱟᱹᱭ ᱵᱤᱱ ᱦᱟᱸᱜ ᱠᱤᱱ ᱞᱟᱹᱭᱮᱫᱼᱟ, ᱴᱷᱤᱠ ᱜᱮᱭᱟ? ᱦᱳᱭ᱾ ᱴᱷᱤᱠ ᱜᱮᱭᱟ, ᱡᱩᱫᱤ ᱥᱮᱱ ᱦᱩᱭᱩᱜᱼᱟ ᱦᱟᱸᱜ ᱞᱤᱧ ᱞᱟᱹᱭᱟ᱾ ᱥᱤᱝᱨᱟᱹᱭ ᱢᱩᱨᱢᱩ, ᱟᱹᱰᱤ ᱱᱟᱯᱟᱭ ᱥᱚᱱᱰᱮ ᱛᱟᱞᱟ, ᱵᱤᱴᱤ ᱟᱹᱜᱩ ᱠᱷᱟᱹᱛᱤᱨ, ᱵᱤᱴᱤ ᱟᱹᱜᱩ ᱠᱷᱟᱹᱛᱤᱨ ᱟᱹᱰᱤ ᱱᱟᱯᱟᱭ, ᱢᱮᱱᱠᱷᱟᱱ ᱱᱩᱜᱼᱩ ᱱᱩᱭ ᱵᱤᱴᱤ ᱠᱷᱟᱹᱛᱤᱨ ᱛᱮᱦᱮᱧ ᱰᱤᱥᱴᱟᱵᱚᱜ ᱠᱟᱱᱟ ᱟᱹᱰᱤ ᱜᱟᱱ᱾ ᱱᱩᱜᱼᱩ ᱱᱩᱭ ᱵᱤᱴᱤ᱾ ᱟᱭᱳ, ᱴᱷᱟᱭ, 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 ᱴᱷᱟᱭ ᱛᱷᱟᱯᱟᱹᱧ ᱠᱟᱱᱟᱭ᱾ ᱪᱮᱫᱟᱜ ᱱᱩᱭ ᱵᱤᱴᱤᱢ ᱞᱟᱹᱭᱟ, ᱚᱱᱟᱛᱮ ᱨᱟᱹᱜᱤᱜ ᱠᱟᱱᱟᱭ᱾ ᱨᱟᱹᱜᱤᱜ ᱠᱟᱱᱟᱭ᱾ ᱱᱩᱜᱼᱩ ᱱᱩᱭ ᱵᱤᱴᱤ ᱠᱷᱟᱹᱛᱤᱨ ᱛᱮᱦᱮᱧ ᱰᱤᱥᱴᱟᱵᱚᱜ ᱠᱟᱱᱟ᱾ ᱛᱮᱦᱮᱧ ᱱᱩᱭ ᱫᱚ ᱠᱷᱮᱲᱚ ᱥᱟᱱᱟᱭᱮ ᱠᱟᱱᱟ, ᱮᱱᱮᱡ ᱥᱟᱱᱟᱭᱮ ᱠᱟᱱᱟ, ᱱᱩᱭ ᱫᱚ ᱟᱥᱮᱱᱮ ᱠᱷᱚᱡᱚᱜ ᱠᱟᱱᱟ᱾ ᱱᱩᱭ ᱜᱤᱫᱽᱨᱟᱹ ᱢᱚᱱᱮ ᱟᱹᱰᱤ ᱚᱡᱚᱵ ᱞᱮᱠᱟᱱ ᱢᱚᱱᱮ ᱛᱟᱠᱚ᱾ ᱠᱷᱟᱹᱞᱤ ᱟᱥᱮᱱᱮ ᱢᱮ, ᱫᱤᱱ ᱥᱟᱨᱟ ᱛᱟᱲᱟᱢ ᱨᱮᱜᱮ ᱛᱟᱦᱮᱸ ᱠᱚᱜ ᱢᱮ, ᱞᱟᱸᱜᱟ ᱪᱟᱵᱟᱜᱼᱟ, ᱮᱱᱛᱮ ᱨᱮᱦᱚᱸ ᱛᱟᱲᱟᱢ ᱢᱮ, ᱟᱡ ᱫᱚ ᱵᱟᱭ ᱞᱟᱸᱜᱟᱜᱼᱟ᱾ ᱟᱡ ᱫᱚ ᱵᱟᱭ, ᱚᱱᱮ ᱞᱟᱹᱭ ᱯᱤᱪᱷᱤ ᱴᱷᱟᱭ ᱴᱷᱟᱭ ᱛᱷᱟᱯᱟᱹᱧ ᱠᱟᱱᱟ᱾ ᱟᱪᱪᱷᱟ, ᱱᱚᱜᱼᱚ ᱱᱚᱝᱠᱟ ᱠᱟᱛᱷᱟ᱾ ᱟᱹᱰᱤ ᱱᱟᱯᱟᱭ᱾ ᱦᱚᱸ, ᱟᱞᱮ ᱫᱚ ᱟᱹᱵᱤᱱᱟᱜ ᱠᱚᱢᱮᱰᱤ ᱥᱟᱱᱟᱢ ᱠᱚᱜᱮᱞᱮ ᱧᱮᱞᱟ᱾ ᱳᱭᱮᱥᱴ ᱵᱮᱝᱜᱚᱞ ᱡᱷᱟᱲᱜᱨᱟᱢ ᱠᱷᱚᱱ ᱠᱤᱱ ᱞᱟᱹᱭᱮᱫᱼᱟ, ᱥᱤᱝᱨᱟᱭ ᱢᱩᱨᱢᱩ ᱛᱟᱹᱠᱤᱱ᱾ ᱟᱹᱰᱤ ᱱᱟᱯᱟᱭ ᱥᱚᱸᱰᱮ ᱵᱤᱴᱤ ᱟᱹᱜᱩ ᱠᱷᱟᱹᱛᱤᱨ ᱠᱤᱱ ᱞᱟᱹᱭᱮᱫᱼᱟ᱾ ᱢᱳᱦᱚᱱ ᱴᱩᱰᱩ ᱚᱯᱷᱤᱥᱤᱭᱟᱞ, ᱟᱹᱰᱤ ᱱᱟᱯᱟᱭ ᱦᱩᱭ ᱟᱠᱟᱱᱟ ᱥᱚᱸᱰᱮ ᱛᱮᱞᱟ, ᱵᱮᱥ ᱫᱟᱫᱟ ᱟᱨ ᱦᱤᱞᱤ᱾ ᱟᱹᱰᱤ ᱟᱹᱰᱤ ᱥᱟᱨᱦᱟᱣ᱾ ᱱᱟᱨᱟᱭᱚᱱ ᱥᱚᱨᱮᱱ ᱫᱟᱫᱟ, ᱱᱟᱭᱤᱴ ᱯᱨᱳᱜᱨᱟᱢ ᱠᱚᱨᱮ ᱱᱤᱛ ᱵᱟᱹᱵᱤᱱ ᱧᱮᱞᱚᱜ ᱠᱟᱱᱟ, ᱠᱟᱹᱴᱤᱡ ᱫᱩᱠ ᱵᱩᱡᱷᱟᱹᱜ ᱠᱟᱱᱟ᱾ ᱱᱟᱭᱤᱴ ᱯᱨᱳᱜᱨᱟᱢ ᱠᱚᱨᱮ ᱫᱚ ᱱᱤᱛ ᱫᱚ ᱟᱫᱚ ᱵᱚᱱᱫ ᱜᱮᱫᱚ, ᱱᱤᱛ ᱫᱚ ᱫᱟᱜ ᱥᱤᱡᱤᱱ ᱫᱚ᱾ ᱱᱤᱭᱟᱹ ᱯᱚᱨᱮ ᱜᱚᱬᱮᱥ ᱯᱩᱡᱟᱹ ᱟᱨ ᱥᱚᱨᱚᱥᱚᱛᱤ, ᱜᱚᱬᱮᱥ ᱯᱩᱡᱟᱹ ᱵᱟᱠᱷᱟᱡ ᱵᱤᱥᱠᱚᱨᱢᱟ, ᱵᱚᱸᱜᱟ ᱵᱟᱠᱷᱟᱡ ᱫᱩᱨᱜᱟᱹ ᱯᱩᱡᱟᱹ ᱯᱚᱨᱮ ᱯᱚᱨᱮ ᱡᱟᱛᱨᱟ ᱯᱟᱹᱴᱤ ᱠᱚ ᱩᱰᱩᱠᱚᱜᱼᱟ, ᱚᱨᱠᱮᱥᱴᱨᱟ ᱠᱚ ᱜᱚᱴᱟ ᱦᱩᱭᱩᱜᱼᱟ᱾ ᱤᱱᱟᱹ ᱚᱠᱛᱮ ᱱᱮ ᱵᱤᱴᱤ, ᱱᱮ, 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 ᱢᱟ ᱥᱟᱵ ᱢᱮ᱾ ᱴᱮᱸᱰᱮᱜᱚᱜ ᱢᱮ᱾ ᱤᱱᱟᱹ ᱯᱚᱨᱮ ᱱᱤᱛᱚᱜ ᱫᱟᱜ ᱥᱤᱡᱤᱱ ᱥᱮ ᱱᱤᱛ ᱫᱚ ᱵᱚᱱᱫ ᱜᱮᱭᱟ, ᱰᱟᱞ ᱥᱤᱡᱤᱱ ᱠᱟᱱᱟ ᱱᱚᱣᱟ ᱫᱚ᱾ ᱦᱳᱭ᱾ ᱦᱮᱢᱵᱨᱚᱢ ᱠᱨᱤᱭᱮᱥᱚᱱ, ᱫᱟᱫᱟ ᱡᱚᱦᱟᱨ ᱜᱮ, ᱟᱹᱵᱤᱱᱟᱜ ᱱᱟᱢᱵᱟᱨ ᱮᱢᱚᱜ ᱵᱤᱱ ᱥᱮ᱾ ᱱᱟᱢᱵᱟᱨ ᱟᱹᱵᱤᱱ ᱢᱟ ᱯᱷᱚᱞᱳᱭ ᱵᱤᱱ, ᱵᱷᱤᱰᱤᱭᱳ ᱯᱷᱚᱞᱳᱭ ᱵᱤᱱ, ᱚᱱᱠᱟ ᱯᱟᱱᱛᱮ ᱞᱮᱠᱷᱟᱱ ᱢᱟ ᱧᱟᱢᱚᱜ ᱜᱮᱭᱟ᱾ ᱟᱹᱞᱤᱧᱟᱜ ᱱᱟᱢᱵᱟᱨ ᱢᱟ ᱜᱚᱴᱟ ᱤᱭᱩᱴᱩᱵᱽ ᱠᱚᱨᱮ ᱦᱚᱸᱞᱤᱧ ᱟᱲᱟᱜ ᱵᱟᱲᱟ ᱠᱟᱜ ᱜᱮᱭᱟ᱾ ᱛᱚ ᱚᱱᱟ ᱦᱩᱭᱩᱜ ᱠᱟᱱᱟ ᱠᱟᱛᱷᱟ᱾ ᱵᱷᱤᱢ ᱴᱩᱰᱩ, ᱟᱹᱰᱤ ᱱᱟᱯᱟᱭ ᱥᱚᱱᱰᱮ ᱛᱮᱞᱟ ᱵᱟᱹᱵᱩ, ᱟᱹᱰᱤ ᱱᱟᱯᱟᱭ᱾ ᱥᱟᱢᱩᱞ ᱦᱟᱸᱥᱫᱟ ᱚᱯᱷᱤᱥᱤᱭᱟᱞ, ᱵᱟᱦᱟᱫᱩᱨ ᱫᱟᱫᱟ, ᱵᱤᱴᱤ ᱫᱚ ᱪᱮᱫ ᱵᱤᱱ ᱧᱩᱛᱩᱢ ᱟᱠᱟᱫᱮᱭᱟ? ᱯᱞᱤᱡᱽ ᱨᱤᱯᱞᱟᱭ᱾ ᱢᱟᱲᱟᱝ ᱨᱮᱞᱤᱧ ᱞᱟᱹᱭ ᱦᱩᱭ ᱠᱟᱜᱼᱟ᱾ ᱦᱳᱭ᱾ ᱟᱪᱪᱷᱟ, ᱡᱚᱦᱟᱨ ᱜᱮ᱾ ᱨᱩᱯᱟᱞᱤ ᱠᱤᱥᱠᱩ ᱚᱯᱷᱤᱥᱤᱭᱟᱞ, ᱡᱚᱦᱟᱨ ᱜᱮ ᱫᱟ᱾ ᱟᱹᱰᱤ ᱟᱹᱰᱤ ᱥᱟᱨᱦᱟᱣ᱾ ᱦᱳᱭ᱾ ᱛᱚ ᱡᱟᱦᱟᱸ ᱛᱤᱱᱟᱹᱜ ᱜᱮ ᱦᱟᱸᱜ ᱱᱚᱣᱟ ᱞᱟᱛᱟᱨ ᱨᱮ ᱠᱚᱢᱮᱱᱴ ᱥᱮᱴᱮᱨ ᱞᱮᱱᱟ, ᱚᱱᱟᱞᱤᱧ ᱯᱟᱲᱦᱟᱣ ᱪᱟᱵᱟ ᱠᱟᱜᱼᱟ᱾ ᱤᱱᱟᱹ ᱛᱟᱭᱚᱢ ᱢᱤᱫ ᱵᱟᱨ ᱠᱚᱢᱮᱰᱤ ᱱᱚᱸᱰᱮᱞᱤᱧ ᱵᱮᱱᱟᱣ ᱞᱮᱜᱼᱟ᱾ ᱱᱚᱜᱼᱚᱭ ᱱᱚᱣᱟ ᱠᱟᱹᱴᱤᱡ ᱵᱟᱹᱲᱛᱤ ᱯᱮ ᱧᱮᱞ ᱧᱚᱜ ᱞᱮᱜᱼᱟ, ᱠᱚᱠᱚᱭ ᱡᱩᱜᱤ ᱥᱟᱡᱟᱣᱮᱱᱟᱭ ᱵᱟᱹᱭᱨᱤ᱾ ᱱᱚᱜᱼᱚᱭ ᱱᱚᱣᱟ ᱪᱮᱛᱟᱱ ᱨᱮ ᱠᱤᱪᱷᱤ ᱜᱟᱱ ᱠᱚᱢᱮᱱᱴ ᱥᱮᱴᱮᱨ ᱟᱠᱟᱱᱟ, ᱚᱱᱟ ᱵᱚᱱ ᱧᱮᱞ ᱧᱚᱜᱟ᱾ ᱚᱠᱟ ᱠᱚ ᱢᱟᱨᱟᱝ ᱢᱟᱨᱟᱝ ᱠᱚᱢᱮᱱᱴ ᱱᱚᱸᱰᱮ ᱠᱤᱱ ᱞᱟᱹᱭ ᱠᱮᱜᱼᱟ᱾ ᱟᱪᱪᱷᱟ, ᱱᱚᱰᱮ ᱥᱟᱞᱩᱨᱟᱢ ᱴᱩᱰᱩ ᱜᱚᱢᱠᱮ ᱛᱟᱹᱠᱤᱱ ᱠᱤᱱ ᱞᱟᱹᱭ ᱠᱟᱜᱼᱟ, ᱜᱚᱢᱠᱮ, ᱟᱹᱵᱤᱱ ᱠᱩᱲᱤ ᱦᱚᱯᱚᱱ ᱫᱚ ᱟᱞᱚᱵᱤᱱ ᱫᱳᱥᱮᱭᱟ, ᱩᱱᱤ ᱠᱩᱲᱤ ᱫᱚ ᱵᱮᱵᱚᱦᱟᱨ ᱥᱟᱱᱟᱭᱮᱫ ᱠᱚᱣᱟ ᱡᱷᱚᱛᱚ ᱦᱚᱲ ᱛᱮ, ᱰᱟᱹᱝᱨᱤ ᱦᱟᱴ ᱨᱤᱱ ᱫᱚᱞᱟᱞ ᱠᱚ ᱞᱮᱠᱟ ᱩᱱᱤ ᱠᱩᱲᱤ ᱫᱚ ᱚᱨ ᱵᱟᱲᱟᱭ ᱠᱟᱱᱟ ᱠᱚ, ᱠᱷᱟᱨᱟᱯ ᱫᱚ ᱩᱱᱠᱩ ᱫᱚᱞᱟᱞ ᱜᱮᱠᱚ ᱠᱷᱟᱨᱟᱯᱟ᱾ ᱠᱟᱛᱷᱟ ᱫᱚ ᱦᱩᱭᱩᱜ ᱠᱟᱱᱟ, ᱟᱫᱚ ᱦᱟᱸᱜ ᱱᱚᱰᱮ ᱢᱟ ᱟᱹᱰᱤᱜᱟᱱ ᱮᱱᱜᱮᱡᱽ ᱦᱮᱱᱟᱜ ᱠᱚᱣᱟ, ᱱᱚᱰᱮ ᱟᱹᱰᱤᱜᱟᱱ ᱢᱮᱥᱟ ᱢᱮᱱᱟᱜ ᱠᱚᱣᱟ, ᱢᱮᱱᱠᱷᱟᱱ ᱚᱱᱟ ᱢᱮᱥᱟ ᱵᱷᱤᱛᱤᱨ ᱨᱮ ᱩᱱᱤ ᱡᱚ ᱦᱟᱸᱜ ᱨᱟᱦᱩᱞ, ᱟᱵᱚᱣᱟᱜ ᱫᱚ ᱴᱚᱯᱤᱠ ᱛᱟᱦᱮᱸ ᱠᱟᱱᱟ, ᱩᱱᱤ ᱨᱟᱦᱩᱞ ᱥᱟᱞᱟᱜ ᱮ ᱵᱮᱭᱢᱟᱱ ᱠᱮᱜᱼᱟᱭ᱾ ᱢᱟᱱᱮ ᱵᱟᱫ ᱵᱟᱹᱠᱤ ᱥᱟᱞᱟᱜ ᱫᱚ ᱵᱮᱭᱢᱟᱱ ᱨᱮᱦᱚᱸ ᱴᱷᱤᱠ ᱜᱮᱭᱟ, ᱩᱱᱤ ᱡᱚ ᱨᱟᱦᱩᱞ ᱯᱩᱭᱞᱩ ᱦᱚᱲ ᱡᱟᱦᱟᱸᱭ, ᱩᱱᱤ ᱥᱟᱞᱟᱜ ᱵᱮᱭᱢᱟᱱ᱾ ᱚᱠᱟ ᱞᱮᱠᱟ ᱵᱮᱭᱢᱟᱱ? ᱢᱟᱱᱮ ᱩᱱᱤ ᱦᱟᱸᱜ ᱮ ᱟᱹᱜᱩ ᱞᱮᱫᱮᱭᱟ, ᱢᱮᱱᱠᱷᱟᱱ ᱡᱚᱛᱚ ᱦᱚᱲ ᱥᱟᱞᱟᱜ ᱵᱟᱠᱷᱨᱟ ᱦᱟᱸᱜ ᱮ ᱥᱮᱨᱮᱧ ᱠᱟᱜᱼᱟᱭ᱾ ᱩᱱᱤ ᱡᱟᱦᱟᱸ ᱛᱤᱥ ᱦᱟᱸᱜ ᱥᱮᱨᱮᱧ ᱵᱟᱠᱷᱨᱟᱭ ᱦᱚᱦᱚ ᱠᱟᱣᱫᱮ, ᱤᱱ ᱦᱤᱞᱳᱜ ᱜᱮ ᱮᱴᱠᱮᱴᱚᱬᱮ ᱫᱚ ᱦᱩᱭ ᱟᱠᱟᱱᱟ᱾ ᱢᱟᱲᱟᱝ ᱠᱷᱚᱡ ᱫᱚ ᱮᱴᱠᱮᱴᱚᱬᱮ ᱵᱟᱭ ᱦᱩᱭᱩᱜ ᱠᱟᱱᱟ, ᱡᱚᱛᱚ ᱦᱚᱲ ᱠᱚ ᱥᱮᱨᱮᱧ ᱦᱚᱪᱚ ᱞᱮᱫᱮᱭᱟ᱾ ᱢᱮᱱᱠᱷᱟᱱ ᱩᱱᱤ ᱨᱟᱦᱩᱞ ᱡᱟᱦᱟᱸᱭ ᱟᱡ ᱮ ᱵᱷᱟᱭᱨᱟᱞ ᱞᱮᱫᱮᱭᱟ, ᱡᱟᱦᱟᱸᱭ ᱯᱩᱭᱞᱩ ᱦᱚᱲ, ᱩᱱᱤ ᱱᱚᱣᱟ ᱥᱟᱶᱛᱟ ᱥᱟᱞᱟᱜ ᱮ ᱯᱚᱨᱤᱪᱚᱭ ᱞᱮᱫᱮᱭᱟ, ᱱᱚᱣᱟ ᱫᱩᱱᱤᱭᱟᱹ ᱥᱟᱞᱟᱜ, ᱩᱱᱤ ᱥᱟᱞᱟᱜ ᱮ ᱵᱮᱭᱢᱟᱱ, ᱢᱟᱱᱮ ᱩᱱᱤ ᱵᱟᱠᱷᱨᱟ ᱜᱮ ᱵᱟᱭ ᱥᱮᱨᱮᱧ ᱞᱮᱫᱼᱟ᱾ ᱡᱩᱫᱤ ᱦᱚᱸᱭ ᱥᱮᱨᱮᱧ ᱠᱮᱜᱼᱟᱭ, ᱫᱚᱥᱟᱨ ᱚᱱᱟ ᱵᱟᱭᱤᱴ ᱮ ᱮᱢ ᱠᱮᱜᱼᱟᱭ ᱦᱟᱱᱟ ᱱᱚᱣᱟ, ᱡᱮ ᱱᱟᱭᱤᱴ ᱨᱮ ᱟᱹᱜᱩ ᱠᱟᱛᱮ ᱮ ᱥᱮᱨᱮᱧ ᱦᱚᱪᱚ ᱠᱤᱫᱤᱧᱟ ᱢᱤᱫᱴᱟᱝ, ᱚᱱᱮ ᱚᱱᱟ ᱩᱱᱤ ᱠᱷᱟᱨᱟᱯ ᱮ ᱵᱩᱡᱷᱟᱹᱣ ᱠᱮᱜᱼᱟᱭ᱾ ᱛᱚ ᱚᱱᱮ ᱚᱱᱟ ᱤᱫᱤ ᱠᱟᱛᱮ ᱱᱚᱣᱟ ᱠᱚᱱᱴᱨᱳᱵᱷᱟᱨᱥᱤ ᱫᱚ ᱨᱟᱠᱟᱵ ᱮᱱᱟ, ᱵᱟᱠᱷᱟᱡ ᱫᱚ ᱚᱱᱠᱟ ᱫᱚ ᱦᱟᱸᱜ ᱵᱮᱵᱷᱟᱨ ᱫᱚ ᱱᱟᱹᱠᱩ ᱠᱚᱜᱮ ᱠᱚ ᱵᱮᱵᱷᱟᱨ᱾ ᱵᱮᱵᱷᱟᱨ ᱫᱚ ᱚᱠᱟ ᱞᱮᱠᱟ? ᱟᱫᱚ ᱦᱟᱸᱜ ᱯᱩᱭᱥᱟᱹ ᱢᱟᱠᱚ ᱮᱢᱟᱭ ᱠᱟᱱ ᱛᱟᱦᱮᱸᱫ ᱜᱮ᱾ ᱛᱚ ᱟᱡ ᱦᱚᱸ ᱡᱩᱫᱤ ᱵᱷᱟᱹᱵᱤ ᱠᱮᱭᱟᱭ, "ᱯᱩᱭᱥᱟᱹ ᱢᱟ ᱧᱟᱢᱚᱜ ᱠᱟᱱ ᱜᱮᱭᱟ, ᱦᱟᱯᱮᱧ ᱥᱮᱨᱮᱧ ᱠᱟᱜ ᱜᱮ, ᱵᱟᱹᱲᱛᱤ ᱧᱚᱜ ᱤᱧ ᱥᱮᱨᱮᱧ ᱠᱟᱜ ᱜᱮ", ᱚᱱᱠᱟ ᱦᱚᱸ ᱜᱟᱱ ᱠᱚᱜᱼᱟ᱾ ᱢᱮᱱᱠᱷᱟᱱ ᱡᱟᱦᱟᱸᱭ ᱡᱟᱦᱟᱸᱭ ᱦᱚᱲ ᱠᱷᱟᱹᱛᱤᱨᱮᱢ ᱦᱮᱡ ᱟᱠᱟᱱᱟ, ᱠᱚᱢ ᱥᱮ ᱠᱚᱢ ᱩᱱᱠᱩ ᱫᱚ ᱵᱷᱟᱹᱜᱤ ᱧᱚᱜ ᱴᱨᱤᱴ ᱠᱚᱢ᱾ ᱦᱳᱭ᱾ ᱚᱱᱟ ᱵᱟᱭ ᱦᱩᱭ ᱞᱮᱱᱟ᱾ ᱟᱨ ᱚᱱᱠᱟ ᱢᱟ ᱦᱟᱸᱜ ᱥᱟᱶᱛᱟ ᱨᱮᱠᱚ ᱛᱟᱦᱮᱱ ᱜᱮᱭᱟ ᱫᱚᱞᱟᱞ ᱞᱮᱠᱟᱱ ᱠᱚ ᱦᱚᱲ ᱢᱟ, ᱩᱱᱠᱩ ᱫᱚ ᱦᱟᱸᱜ ᱱᱤᱦᱟᱹᱛᱤ ᱚᱱᱟ ᱫᱨᱤᱥᱴᱤ, ᱚᱱᱟ ᱱᱚᱡᱚᱨ ᱛᱮᱠᱚ ᱧᱮᱞᱮ ᱠᱟᱱ ᱛᱟᱦᱮᱸᱫ, ᱩᱱᱤ ᱠᱚ ᱵᱮᱵᱷᱟᱨᱮ ᱠᱟᱱ ᱛᱟᱦᱮᱸᱫ᱾ ᱚᱱᱟ ᱦᱚᱸ ᱦᱩᱭ ᱫᱟᱲᱮᱭᱟᱜᱼᱟ, ᱟᱹᱵᱤᱱᱟᱜ ᱠᱟᱛᱷᱟ ᱦᱚᱸ ᱴᱷᱤᱠ ᱜᱮᱭᱟ, ᱵᱟᱹᱲᱤᱡ ᱫᱚ ᱵᱟᱝᱟ᱾ ᱟᱪᱪᱷᱟ, ᱠᱤᱱᱟᱨᱟᱢ ᱥᱤᱝ, ᱱᱚᱣᱟ ᱠᱩᱲᱤ ᱡᱩᱜᱽ ᱨᱮ ᱱᱚᱝᱠᱟᱱ ᱜᱷᱚᱴᱚᱱᱟ ᱟᱹᱰᱤ ᱠᱚᱢᱚᱱ ᱪᱟᱵᱟᱭᱮᱱᱟ᱾ ᱴᱷᱤᱠ ᱠᱟᱛᱷᱟ ᱵᱤᱱ ᱞᱟᱹᱭ ᱠᱮᱜᱼᱟ, ᱱᱚᱝᱠᱟᱱ ᱜᱷᱚᱴᱚᱱᱟ ᱟᱹᱰᱤᱜᱟᱱ ᱠᱚᱢᱚᱱ ᱪᱟᱵᱟᱭᱮᱱᱟ᱾ ᱢᱮᱱᱫᱚ ᱟᱹᱰᱤᱜᱟᱱ ᱜᱷᱚᱴᱚᱱᱟ, ᱱᱚᱣᱟ ᱫᱚ, ᱱᱚᱣᱟ ᱢᱮᱱᱛᱮ ᱫᱚ ᱵᱟᱝ, ᱟᱹᱰᱤᱜᱟᱱ ᱜᱷᱚᱴᱚᱱᱟ ᱱᱚᱰᱮ ᱞᱟᱹᱭ ᱞᱮᱠᱷᱟᱱ ᱱᱚᱰᱮ ᱢᱩᱪᱟᱹᱫ ᱜᱮ ᱵᱟᱝ ᱢᱩᱪᱟᱹᱫᱚᱜᱼᱟ᱾ ᱱᱚᱝᱠᱟᱱ ᱜᱷᱚᱴᱚᱱᱟ ᱟᱹᱰᱤᱜᱟᱱ ᱧᱮᱞᱚᱜᱚᱜ ᱠᱟᱱᱟ᱾ ᱟᱪᱪᱷᱟ, ᱟᱨ ᱢᱤᱫᱴᱟᱝ ᱜᱟᱱ ᱵᱚᱱ ᱧᱮᱞᱟ᱾ ᱥᱟᱜᱽᱨᱟᱢ ᱢᱟᱹᱡᱷᱤ ᱛᱟᱹᱠᱤᱱ ᱠᱤᱱ ᱞᱟᱹᱭ ᱠᱮᱜᱼᱟ, ᱱᱩᱭ ᱦᱚᱸ ᱨᱟᱱᱩ ᱢᱚᱱᱰᱚᱞ ᱥᱟᱡᱟᱣᱮᱱᱟᱭ, ᱱᱩᱭ ᱦᱚᱸ ᱨᱟᱱᱩ ᱢᱚᱱᱰᱚᱞ ᱥᱟᱡᱟᱣᱮᱱᱟᱭ᱾ ᱢᱮᱱᱫᱚ ᱨᱟᱱᱩ ᱢᱚᱱᱰᱚᱞᱟᱜ ᱥᱤᱪᱩᱭᱮᱥᱚᱱ ᱵᱷᱮᱜᱟᱨ, ᱱᱩᱭᱟᱜ ᱥᱤᱪᱩᱭᱮᱥᱚᱱ ᱵᱷᱮᱜᱟᱨ᱾ ᱟᱫᱚ ᱦᱟᱸᱜ ᱨᱟᱱᱩ ᱢᱚᱱᱰᱚᱞ ᱩᱛᱟᱹᱨ ᱵᱟᱭ ᱥᱟᱡᱟᱜ ᱨᱮᱦᱚᱸᱭ, ᱚᱱᱠᱟ ᱴᱟᱭᱤᱯᱚᱜ ᱜᱮᱭᱟᱭ, ᱚᱱᱠᱟ ᱴᱟᱭᱤᱯ᱾ ᱟᱫᱚ ᱵᱟᱹᱭ ᱵᱟᱹᱭ ᱛᱮ ᱱᱚᱜᱼᱚᱭ ᱠᱚᱱᱴᱨᱳᱵᱷᱟᱨᱥᱤ, ᱱᱚᱜᱼᱚᱭ ᱱᱚᱝᱠᱟ ᱟᱫᱚ ᱦᱚᱲ ᱠᱚ ᱴᱷᱤᱠᱟᱹ ᱤᱫᱤ ᱠᱮᱜᱼᱟ᱾ ᱡᱚᱠᱷᱚᱱ ᱟᱫᱚ ᱚᱠᱚᱭ ᱦᱚᱲ ᱦᱟᱸᱜ ᱮ ᱵᱷᱟᱹᱵᱤᱭᱟᱭ, ᱱᱩᱭᱟᱜ ᱵᱷᱤᱰᱤᱭᱳ ᱢᱟᱠᱚ ᱧᱮᱞᱮᱜᱼᱟ, ᱫᱮᱥᱮ ᱠᱟᱹᱴᱤᱡ ᱵᱚᱱ ᱦᱚᱦᱚᱣᱟᱭ ᱜᱮ᱾ ᱟᱫᱚ ᱦᱚᱦᱚ ᱠᱟᱛᱮᱫ ᱡᱩᱫᱤ ᱦᱟᱸᱜ ᱫᱟᱲᱮᱜᱼᱟᱭ, ᱵᱷᱤᱭᱩᱡᱚᱜ ᱠᱟᱱᱟ, ᱛᱚᱵᱮ ᱫᱚ ᱦᱟᱸᱜ ᱠᱚ ᱥᱮᱨᱮᱧ ᱦᱚᱪᱚᱭᱮ ᱜᱮᱭᱟ ᱦᱟᱸᱜ᱾ ᱟᱨ ᱡᱩᱫᱤ ᱰᱟᱣᱩᱱ ᱮᱱᱟ, ᱢᱤᱫ ᱫᱷᱟᱣ ᱡᱩᱫᱤ ᱦᱟᱸᱜ ᱰᱟᱣᱩᱱᱚᱜᱼᱟ, ᱵᱟᱠᱚ ᱧᱮᱞ ᱛᱟᱭᱟ, ᱤᱱᱟᱹ ᱯᱚᱨᱮ ᱫᱚ ᱚᱠᱚᱭ ᱦᱚᱸ ᱵᱟᱭ ᱮᱢᱟᱭᱟ ᱪᱟᱱᱥ᱾ ᱪᱮᱫᱟᱜ ᱥᱮ ᱱᱩᱭ ᱴᱷᱮᱱ ᱫᱚ ᱟᱲᱟᱝ ᱫᱚ, ᱵᱷᱟᱹᱜᱤ ᱟᱲᱟᱝ ᱫᱚ ᱵᱟᱹᱱᱩᱜ ᱠᱟᱜᱼᱟ, ᱵᱷᱟᱹᱜᱤ ᱥᱚᱲᱚᱢ ᱫᱚ ᱵᱟᱝ ᱟᱸᱡᱚᱢᱚᱜ ᱛᱟᱭᱟ, ᱚᱱᱟ ᱦᱩᱭᱩᱜ ᱠᱟᱱᱟ ᱠᱟᱛᱷᱟ᱾ ᱟᱪᱪᱷᱟ, ᱱᱮᱠᱥᱴ ᱠᱚᱢᱮᱱᱴ ᱵᱚᱱ ᱧᱮᱞᱟ ᱟᱨ ᱢᱤᱫᱴᱟᱝ ᱜᱟᱱ᱾ ᱡᱚᱦᱟᱨ ᱜᱮ ᱵᱟᱦᱟᱫᱩᱨ ᱫᱟ, ᱱᱚᱣᱟ ᱫᱚ ᱪᱟᱸᱫᱽ ᱠᱮ ᱯᱚᱨ ᱪᱟᱞᱚ ᱨᱮᱱᱟᱜ ᱠᱟᱹᱦᱱᱤ ᱠᱟᱱᱟ᱾ ᱵᱟᱱᱮᱥᱚᱨ ᱥᱚᱨᱮᱱ, ᱪᱟᱸᱫᱽ ᱠᱮ ᱯᱚᱨ ᱪᱟᱞᱚ, ᱦᱳᱭ, ᱪᱟᱸᱫᱽ ᱠᱮ ᱯᱚᱨ ᱪᱟᱞᱚ᱾ ᱛᱚ ᱦᱳᱭ, ᱚᱱᱠᱟᱱᱟᱜ ᱠᱟᱛᱷᱟ ᱜᱮ ᱢᱤᱫᱴᱟᱝ ᱟᱹᱜᱩ ᱠᱟᱛᱮᱫ ᱩᱱᱤ ᱦᱟᱸᱜ ᱪᱟᱸᱫᱽ ᱠᱮ ᱯᱚᱨ ᱪᱟᱞᱚ ᱡᱟᱦᱟᱸ ᱯᱷᱤᱞᱢ ᱛᱟᱦᱮᱸ ᱠᱟᱱᱟ, ᱚᱱᱟ ᱨᱮᱦᱚᱸ ᱚᱱᱠᱟ ᱜᱮ ᱩᱱᱤ ᱦᱤᱨᱳ ᱦᱟᱸᱜ ᱦᱤᱨᱳᱭᱤᱱᱮ ᱥᱟᱡᱟᱭ ᱠᱟᱱᱟᱭ᱾ ᱦᱤᱨᱳᱭᱤᱱ ᱟᱹᱜᱩ ᱠᱟᱛᱮᱫ ᱟᱹᱰᱤᱜᱟᱱ ᱨᱤᱠᱩᱭᱮᱥᱴ ᱠᱟᱛᱮᱫ ᱦᱟᱹᱱᱤ ᱱᱟᱹᱭ ᱴᱷᱮᱱ ᱯᱨᱚᱰᱭᱩᱥᱚᱨ ᱠᱚ, ᱰᱟᱭᱨᱮᱠᱴᱚᱨ ᱠᱚ ᱴᱷᱮᱱ ᱪᱟᱞᱟᱣ ᱠᱟᱛᱮᱫ ᱪᱟᱱᱥ ᱮ ᱧᱟᱢᱟᱭ᱾ ᱤᱱᱟᱹ ᱯᱚᱨᱮ ᱢᱟ ᱚᱴᱳᱜᱨᱟᱯᱷ ᱵᱟᱠᱷᱨᱟ ᱞᱟᱥᱴ ᱨᱮ ᱩᱱᱤ ᱦᱤᱨᱳ ᱜᱮ ᱟᱨ ᱪᱟᱱᱥ ᱵᱟᱭ ᱧᱟᱢᱟᱭ ᱚᱴᱳᱜᱨᱟᱯᱷ ᱵᱟᱠᱷᱨᱟ, ᱢᱟᱱᱮ ᱵᱟᱭ ᱠᱷᱟᱹᱛᱤᱨᱟᱭ᱾ ᱢᱩᱪᱟᱹᱫ ᱨᱮ ᱩᱱᱤ ᱠᱩᱲᱤ ᱠᱷᱟᱹᱛᱤᱨ ᱱᱟᱹᱭ ᱚᱲᱟᱜ ᱨᱮᱱ ᱦᱚᱲ ᱠᱚᱠᱚ ᱜᱩᱡᱩᱜᱼᱟ᱾ ᱮᱱᱛᱮ ᱨᱮᱦᱚᱸ ᱢᱩᱪᱟᱹᱫ ᱨᱮ ᱡᱟᱹᱦᱩ ᱨᱤᱭᱮᱞᱟᱭᱤᱡᱟᱭ, ᱠᱤᱱᱛᱩ ᱤᱱᱟᱹ ᱱᱚᱣᱟ, ᱚᱱᱟ ᱫᱚ ᱦᱟᱸᱜ ᱞᱚᱵᱷ ᱥᱴᱳᱨᱤ ᱠᱟᱱᱟ᱾ ᱚᱱᱠᱟᱱ ᱴᱟᱭᱤᱯ, ᱱᱚᱣᱟ ᱠᱚᱫᱚ ᱚᱱᱠᱟᱱ ᱴᱟᱭᱤᱯᱟᱜ ᱠᱟᱱᱟ᱾ ᱢᱤᱫ ᱦᱚᱲᱮ ᱟᱹᱜᱩ ᱠᱮᱫ ᱢᱮᱭᱟ, ᱤᱱᱟᱹ ᱯᱚᱨᱮ ᱩᱱᱤ ᱦᱚᱲᱟᱜ ᱠᱟᱛᱷᱟ ᱵᱟᱢ ᱟᱸᱡᱚᱢ ᱞᱮᱜᱼᱟ ᱠᱤ ᱵᱟᱢ ᱠᱷᱟᱹᱛᱤᱨ, ᱚᱱᱮ ᱚᱱᱠᱟ ᱴᱟᱭᱤᱯᱟᱜ ᱠᱟᱱᱟ᱾ ᱟᱪᱪᱷᱟ, ᱨᱚᱵᱤ ᱵᱟᱥᱠᱮ, ᱵᱟᱦᱟᱫᱩᱨ ᱫᱟ, ᱨᱟᱱᱩ ᱢᱚᱱᱰᱚᱞ ᱯᱞᱟᱥ ᱥᱚᱥᱢᱤᱛᱟ ᱡᱮᱱᱟ ᱱᱤᱛᱚᱜ ᱫᱚ ᱢᱤᱫ ᱴᱷᱮᱱ ᱠᱤᱱ ᱛᱟᱦᱮᱱᱟ, ᱮᱱᱠᱷᱟᱱ ᱴᱷᱤᱠᱚᱜᱼᱟ᱾ ᱱᱩᱠᱤᱱ ᱫᱚ ᱠᱚᱠᱚᱭ ᱡᱩᱜᱤ ᱨᱮᱜᱮ ᱠᱤᱱ ᱥᱚᱵᱷᱟᱜᱼᱟ᱾ ᱟᱫᱚ ᱡᱤᱱᱤᱥ ᱱᱚᱰᱮ ᱵᱟᱱᱟ ᱦᱚᱲᱟᱜ ᱟᱭᱰᱤᱭᱟᱧ ᱤᱧᱤᱧ, ᱟᱫᱚ ᱡᱟᱹᱥᱛᱤ ᱵᱟᱹᱧ ᱯᱟᱲᱦᱟᱣᱟ, ᱱᱤᱭᱟᱹ ᱠᱚ ᱱᱚᱜᱼᱚᱭ ᱱᱚᱝᱠᱟᱱᱟᱜ ᱜᱮ ᱦᱟᱸᱜ ᱠᱚᱢᱮᱱᱴ ᱦᱮᱡ ᱟᱠᱟᱱᱟ᱾ ᱱᱤᱭᱟᱹ ᱪᱮᱛᱟᱱ ᱨᱮ ᱢᱩᱪᱟᱹᱫ ᱠᱟᱛᱷᱟ ᱢᱤᱫᱴᱟᱝ ᱤᱧ ᱞᱟᱹᱭᱟ᱾ ᱛᱚ ᱱᱩᱠᱤᱱ ᱵᱷᱤᱛᱤᱨ ᱨᱟᱱᱩ ᱢᱚᱱᱰᱚᱞᱟᱜ ᱫᱤᱢᱟᱜᱽ, ᱩᱱᱤᱭᱟᱜ ᱟᱭᱰᱤᱭᱟ ᱫᱚ ᱦᱩᱭᱩᱜ ᱠᱟᱱᱟ, ᱩᱱᱤ ᱴᱷᱮᱡ ᱫᱚ ᱚᱞ ᱯᱟᱲᱦᱟᱣ ᱫᱚ ᱦᱟᱸᱜ ᱵᱟᱹᱱᱩᱜ ᱠᱟᱜᱼᱟ, ᱚᱞ ᱯᱟᱲᱦᱟᱣ ᱵᱟᱹᱱᱩᱜ ᱠᱟᱜᱼᱟ᱾ ᱩᱱᱤ ᱫᱚ ᱦᱟᱸᱜ ᱮ ᱠᱚᱠᱚᱭ ᱠᱟᱱ ᱛᱟᱦᱮᱸᱜᱼᱟ, ᱚᱱᱠᱟ ᱜᱮ ᱦᱟᱸᱜ ᱠᱚ ᱵᱷᱟᱭᱨᱟᱞ ᱠᱟᱫᱮᱭᱟ, ᱤᱫᱤ ᱠᱟᱫᱮᱭᱟ ᱠᱚ ᱵᱚᱞᱤᱣᱩᱰ ᱨᱮ, ᱚᱸᱰᱮ ᱠᱚ ᱥᱮᱨᱮᱧ ᱦᱚᱪᱚ ᱠᱟᱫᱮᱭᱟ᱾ ᱤᱱᱟᱹ ᱛᱟᱭᱚᱢ ᱚᱠᱟ ᱵᱟᱢ ᱵᱟᱲᱟᱭᱟ ᱚᱱᱠᱟᱱ ᱣᱟᱨᱰ ᱠᱚᱭ ᱞᱟᱹᱭ ᱠᱟᱜᱼᱟᱭ, ᱦᱟᱱᱟ ᱱᱚᱣᱟ ᱣᱟᱨᱰ ᱠᱚᱭ ᱞᱟᱹᱭ ᱠᱟᱜᱼᱟᱭ ᱠᱤ ᱚᱱᱮ ᱡᱟᱦᱟᱸᱭ ᱠᱚ ᱪᱮᱫ ᱟᱫᱮᱭᱟ ᱩᱱᱠᱩ ᱵᱤᱨᱩᱫᱷ ᱠᱚᱛᱮ ᱠᱤ ᱩᱱᱠᱩ ᱚᱱᱟ ᱢᱤᱫᱴᱮᱱ ᱜᱚᱨᱚᱵᱽ ᱞᱮᱠᱟ ᱰᱷᱮᱨᱮᱱ ᱛᱟᱭ ᱠᱷᱟᱱ ᱦᱟᱹᱱᱠᱩ ᱵᱟᱭ ᱠᱷᱟᱹᱛᱤᱨ ᱞᱮᱫ ᱠᱚᱣᱟ, ᱡᱟᱦᱟᱸ ᱯᱚᱨᱮ ᱟᱫᱚ ᱪᱟᱱᱥ ᱵᱟᱠᱚ ᱮᱢᱟ ᱫᱮᱭᱟ᱾ ᱟᱨ ᱩᱱᱤ ᱡᱩᱫᱤ ᱚᱸᱰᱮ ᱟᱡᱟᱜ ᱥᱮᱨᱮᱧ ᱵᱷᱟᱹᱜᱤ ᱧᱚᱜ ᱮ ᱵᱚᱡᱟᱭ ᱫᱚᱦᱚ ᱠᱮᱭᱟᱭ, ᱢᱟᱱᱮ ᱟᱡ ᱟᱜᱟᱢ ᱫᱤᱱ ᱨᱮ ᱚᱱᱟ ᱥᱟᱫᱷᱱᱟ ᱠᱮᱭᱟᱭ ᱠᱤ ᱢᱟᱲᱟᱝ ᱥᱮᱱᱮ ᱥᱮᱨᱮᱧ ᱤᱫᱤ ᱠᱮᱭᱟᱭ, ᱩᱱᱠᱩᱣᱟᱜ ᱞᱟᱛᱟᱨ ᱨᱮ ᱛᱟᱦᱮᱸ ᱠᱟᱛᱮᱫ ᱩᱱᱠᱩᱭᱤᱡ ᱥᱤᱥᱭᱚ ᱞᱮᱠᱟ ᱛᱟᱦᱮᱸ ᱠᱟᱛᱮᱫ ᱡᱩᱫᱤ ᱪᱮᱫ ᱥᱟᱱᱟ ᱠᱮᱭᱟ, "ᱜᱚᱢᱠᱮ ᱪᱮᱫ ᱟᱹᱧ ᱵᱤᱱ, ᱤᱧ ᱦᱚᱧ ᱥᱮᱨᱮᱧᱟ", ᱱᱚᱜᱼᱚᱭ ᱱᱚᱝᱠᱟ ᱮᱴᱤᱪᱤᱭᱩᱰ ᱠᱚ ᱛᱟᱦᱮᱸ ᱠᱚᱜᱼᱟ᱾ ᱵᱟᱝᱟ, ᱢᱤᱫ ᱫᱷᱟᱣ ᱨᱮᱢ ᱪᱮᱫ ᱠᱮᱜᱼᱟ, ᱢᱤᱫ ᱫᱷᱟᱣ ᱩᱱᱤ ᱥᱟᱞᱟᱜ ᱮᱢ ᱥᱮᱨᱮᱧ ᱠᱮᱜᱼᱟ, ᱢᱟᱱᱮ ᱩᱱᱤ ᱵᱚᱨᱟᱵᱚᱨᱮᱢ ᱦᱩᱭᱱᱟ ᱠᱤ? ᱱᱚᱣᱟ ᱫᱚ ᱵᱷᱩᱞ ᱫᱷᱟᱨᱚᱱᱟ ᱠᱟᱱᱟ᱾ ᱦᱳᱭ᱾ ᱩᱱᱤ ᱤᱫᱤ ᱠᱮᱫ ᱢᱮᱭᱟᱭ, ᱩᱱᱤ ᱥᱮᱨᱮᱧ ᱦᱚᱪᱚ ᱠᱮᱫ ᱢᱮᱭᱟᱭ, ᱢᱤᱞᱤᱭᱚᱱ ᱢᱤᱞᱤᱭᱚᱱ ᱠᱚ ᱧᱮᱞ ᱠᱟᱜ ᱛᱟᱢᱟ ᱢᱤᱫ ᱵᱟᱨ ᱵᱷᱤᱰᱤᱭᱳ, ᱢᱮᱱᱠᱷᱟᱱ ᱟᱞᱚᱢ ᱵᱷᱟᱹᱵᱤᱜᱼᱟ ᱤᱧ ᱫᱚ ᱩᱱᱤ ᱵᱚᱨᱟᱵᱚᱨᱤᱧ ᱦᱩᱭᱱᱟ᱾ ᱩᱱᱤ ᱞᱟᱛᱟᱨ ᱨᱤᱡ ᱠᱟᱱ ᱜᱮᱭᱟᱢ ᱟᱢ ᱫᱚ᱾ ᱟᱨᱦᱚᱸ ᱟᱹᱰᱤ ᱜᱟᱱ ᱡᱤᱱᱤᱥ ᱪᱮᱫ ᱨᱮᱱᱟᱜ ᱢᱮᱱᱟᱜᱼᱟ, ᱪᱮᱫ ᱯᱚᱨᱮ ᱡᱟᱭ ᱠᱤ ᱟᱢ ᱫᱚ ᱦᱚᱭᱛᱳ ᱡᱟᱦᱟᱸ ᱛᱤᱥ ᱚᱱᱟ ᱞᱮᱵᱮᱞ ᱨᱮᱢ ᱥᱮᱴᱮᱨᱚᱜᱼᱟ᱾ ᱛᱚ ᱯᱩᱭᱞᱩ ᱦᱤᱞᱳᱜ ᱨᱮᱜᱮ ᱚᱱᱠᱟ ᱡᱩᱫᱤᱢ ᱪᱟᱦᱟᱜᱼᱟ, ᱟᱨ ᱱᱚᱜᱼᱚᱭ ᱡᱮ ᱚᱱᱟ ᱠᱷᱟᱹᱛᱤᱨ ᱦᱟᱸᱜ ᱚᱱᱮ ᱨᱟᱱᱩ ᱢᱚᱱᱰᱚᱞ ᱫᱚ ᱦᱮᱡ ᱮᱱᱛᱮ ᱱᱤᱛᱚᱜ ᱟᱠᱚ ᱚᱲᱟᱜ ᱨᱮ ᱤᱱᱠᱟᱹ ᱯᱚᱡᱤᱥᱚᱱ ᱨᱮᱜᱮ ᱦᱮᱱᱟᱭᱟ, ᱤᱱᱠᱟᱹ ᱨᱮᱸᱜᱮᱡ ᱯᱚᱡᱤᱥᱚᱱ᱾ ᱱᱩᱭᱟᱜ ᱯᱚᱡᱤᱥᱚᱱ, ᱱᱩᱭᱟᱜ ᱴᱚᱠᱤᱝ ᱥᱴᱟᱭᱤᱞ ᱡᱟᱦᱟᱸ ᱨᱚᱲᱮᱫ ᱛᱟᱦᱮᱸᱫ, ᱚᱱᱟ ᱵᱚᱫᱚᱞᱮᱱ ᱛᱟᱭᱟ ᱟᱹᱰᱤ ᱞᱚᱜᱚᱱ᱾ ᱩᱱᱤ ᱡᱟᱦᱟᱸ ᱛᱤᱥ ᱠᱚ ᱟᱹᱜᱩ ᱠᱮᱫᱮᱭᱟ, ᱤᱱ ᱦᱤᱞᱳᱜᱟᱜ ᱤᱱᱴᱟᱨᱵᱷᱤᱭᱩ ᱧᱮᱞ ᱛᱟᱭ ᱯᱮ, ᱚᱠᱟ ᱞᱮᱠᱟᱭ ᱨᱚᱲᱮᱫᱼᱟ, ᱛᱤᱱᱟᱹᱜ ᱫᱩᱠ ᱛᱮ ᱨᱚᱲᱮᱫᱼᱟᱭ᱾ ᱤᱱᱟᱹ ᱯᱚᱨᱮ ᱦᱚᱸ ᱢᱤᱫᱴᱟᱝ ᱜᱟᱱ ᱥᱮᱨᱮᱧ ᱯᱚᱨᱮ ᱟᱡᱟᱜ ᱚᱲᱟᱜ ᱠᱚ ᱪᱟᱞᱟᱣᱟ, ᱚᱱᱟ ᱠᱮᱨᱯᱟᱞ ᱛᱮ ᱡᱩᱨᱤ ᱛᱮ ᱯᱚᱴᱚᱢ ᱟᱠᱟᱱᱟ, ᱫᱟᱜ ᱠᱚ ᱡᱚᱨᱚᱜ ᱠᱟᱱᱟ, ᱚᱸᱰᱮᱱᱟᱜ ᱦᱚᱸ ᱫᱩᱠ᱾ ᱤᱱᱟᱹ ᱯᱚᱨᱮ ᱧᱮᱞᱮ ᱯᱮ, ᱦᱟᱸᱰᱮ ᱡᱟᱦᱟᱸ ᱵᱷᱩᱵᱽᱱᱮᱥᱚᱨ ᱦᱮᱡ ᱠᱟᱛᱮ ᱥᱮᱨᱮᱧ ᱠᱟᱛᱮ ᱢᱚᱬᱮ ᱛᱩᱨᱩᱭ ᱜᱚᱴᱟᱝ ᱥᱟᱛᱴᱤ ᱥᱮᱨᱮᱧ ᱯᱚᱨᱮ ᱚᱠᱟ ᱞᱮᱠᱟᱭ ᱨᱚᱲᱮᱫᱼᱟ᱾ ᱦᱮᱸ, ᱨᱩᱢ ᱢᱤᱫᱴᱟᱝ ᱵᱟᱠᱚ ᱮᱢ ᱫᱟᱲᱮᱭᱟᱹᱧ ᱠᱟᱱᱟ, ᱡᱚᱛᱚ ᱦᱚᱲ ᱠᱚ ᱥᱮᱨᱮᱧ ᱦᱚᱪᱚᱧ ᱠᱟᱱᱟ, ᱨᱩᱢ ᱵᱟᱠᱚ ᱮᱢ ᱫᱟᱲᱮᱭᱟᱹᱧ ᱠᱟᱱᱟ᱾ ᱢᱤᱫ ᱫᱤᱱ ᱠᱚ ᱤᱫᱤ ᱠᱤᱫᱤᱧᱟ, ᱚᱸᱰᱮ ᱥᱤᱠᱲᱤᱡ ᱠᱚᱠᱚ ᱜᱮᱜᱮᱨ ᱠᱟᱱᱟ, ᱚᱱᱟ ᱨᱩᱢ ᱨᱮᱠᱚ ᱜᱤᱛᱤᱡ ᱠᱟᱹᱫᱤᱧᱟ, ᱢᱤᱫᱴᱟᱝ ᱨᱩᱢ ᱵᱟᱠᱚ ᱯᱟᱱᱛᱮ ᱫᱟᱲᱮᱭᱟᱹᱧ ᱠᱟᱱᱟ, ᱢᱤᱫᱴᱟᱝ ᱵᱷᱟᱹᱜᱤ ᱧᱚᱜ ᱨᱩᱢ ᱧᱟᱢᱟᱹᱧ ᱯᱮᱥᱮ, ᱤᱧ ᱢᱤᱫᱴᱟᱝ ᱵᱷᱟᱹᱜᱤ ᱧᱚᱜ ᱢᱤᱫᱴᱟᱝ ᱡᱟᱦᱟᱸ ᱨᱮ ᱢᱤᱫᱴᱟᱝ ᱡᱚᱛᱚᱱᱟᱜ ᱥᱩᱵᱤᱫᱷᱟ ᱛᱟᱦᱮᱸ ᱠᱚᱜᱼᱟ, ᱢᱤᱫᱴᱟᱝ ᱵᱮᱥ ᱧᱚᱜ ᱨᱩᱢ, ᱢᱤᱫᱴᱟᱝ ᱨᱩᱢ ᱵᱟᱯᱮ ᱧᱟᱢ ᱫᱟᱲᱮᱭᱟᱹᱧ ᱠᱟᱱᱟ᱾ ᱟᱪᱪᱷᱟ, ᱩᱱᱟᱹᱜ ᱡᱩᱫᱤ ᱩᱱᱠᱩᱢ ᱢᱮᱛᱟ ᱠᱚᱣᱟ ᱨᱩᱢ ᱵᱟᱯᱮ ᱧᱟᱢ ᱫᱟᱲᱮᱭᱟᱹᱧ ᱠᱟᱱᱟ, ᱟᱢ ᱦᱚᱸᱛᱚ ᱯᱩᱭᱥᱟᱹ ᱵᱟᱢ ᱧᱟᱢ ᱠᱮᱜᱼᱟ᱾ ᱪᱮᱫ? ᱤᱡ ᱥᱚ ᱠᱟᱱᱟ᱾ ᱩᱱᱤ ᱠᱷᱩᱵ ᱫᱤᱱ ᱥᱟᱨᱟ ᱨᱚᱲ ᱞᱚᱜᱚ ᱞᱚᱜᱚ᱾ ᱤᱧ ᱫᱚ ᱵᱷᱟᱹᱜᱤ ᱧᱚᱜ ᱨᱩᱢ ᱧᱟᱢᱟᱹᱧ ᱯᱮ, ᱤᱧ ᱫᱚ ᱵᱷᱟᱹᱜᱤ ᱧᱚᱜ ᱨᱩᱢ ᱧᱟᱢᱟᱹᱧ ᱯᱮ᱾ ᱩᱱᱟᱹᱜ ᱡᱩᱫᱤ ᱵᱷᱟᱹᱜᱤ ᱧᱚᱜ ᱨᱩᱢ ᱨᱮ ᱛᱟᱦᱮᱸ ᱥᱟᱱᱟᱭᱮᱫ ᱢᱮᱭᱟ, ᱛᱚᱵᱮ ᱟᱢ ᱦᱚᱸᱛᱚ ᱤᱱᱠᱟᱹ ᱢᱟᱢ ᱚᱞ ᱯᱟᱲᱦᱟᱣ ᱟᱠᱟᱱᱟ᱾ ᱟᱢ ᱴᱷᱮᱡ ᱦᱚᱸ ᱠᱚᱢ ᱥᱮ ᱠᱚᱢ ᱤᱱᱠᱟᱹ ᱨᱚᱲᱮᱫ ᱟᱢ ᱡᱟᱦᱟᱸ ᱞᱮᱠᱟ, ᱚᱱᱠᱟ ᱫᱚ ᱦᱟᱸᱜ ᱱᱟᱥᱮᱱᱟᱜ ᱴᱮᱞᱮᱱᱴ ᱫᱚ ᱢᱮᱱᱟᱜ ᱛᱟᱢ ᱜᱮᱭᱟ᱾ ᱛᱚᱵᱮ ᱫᱚ ᱟᱢ ᱡᱩᱫᱤ ᱵᱟᱞᱮᱥᱚᱨ ᱠᱷᱚᱱ ᱪᱟᱞᱟᱣ ᱠᱟᱛᱮ ᱵᱷᱩᱵᱽᱱᱮᱥᱚᱨ ᱨᱮᱢ ᱠᱚᱠᱚᱭ ᱠᱟᱱ ᱛᱟᱦᱮᱸᱫ, ᱟᱨᱦᱚᱸᱢ ᱨᱩᱣᱟᱹᱲ ᱦᱤᱡᱩᱜ ᱠᱟᱱ ᱛᱟᱦᱮᱸᱫ ᱴᱨᱮᱱ ᱛᱮ, ᱡᱟᱦᱟᱱᱟᱜ ᱛᱮᱜᱮ, ᱛᱚᱵᱮ ᱟᱢ ᱨᱩᱢ ᱟᱢ ᱱᱤᱡᱮᱛᱮ ᱵᱟᱢ ᱯᱟᱱᱛᱮ ᱫᱟᱲᱮᱭᱟᱜᱼᱟ? ᱟᱢ ᱴᱷᱮᱡ ᱦᱚᱸᱛᱚ ᱤᱱᱟᱹᱜ ᱜᱟᱱ ᱢᱟ ᱯᱩᱭᱥᱟᱹ ᱢᱟ ᱦᱮᱡ ᱡᱟᱣᱨᱟᱜ ᱢᱮᱭᱟ᱾ ᱛᱚ ᱟᱢ ᱛᱮᱜᱮ ᱠᱚᱱᱴᱟᱠᱴ ᱠᱚᱢ, ᱟᱢ ᱜᱮ ᱢᱤᱫ ᱵᱮᱲᱟ, ᱟᱢ ᱡᱮ ᱵᱟᱨᱭᱟ ᱵᱟᱨᱭᱟᱢ ᱥᱮᱨᱮᱧᱮᱜᱼᱟ ᱢᱤᱫ ᱫᱤᱱ ᱨᱮ, ᱵᱟᱨᱭᱟ ᱵᱟᱨᱭᱟ ᱟᱞᱚᱢ ᱥᱮᱨᱮᱧ, ᱩᱱᱠᱩ ᱢᱟᱱᱟ ᱠᱚᱢ, ᱢᱤᱫᱴᱟᱝ ᱜᱤᱧ ᱥᱮᱨᱮᱧᱟ ᱤᱧ ᱫᱚ, ᱤᱧ ᱫᱚ ᱟᱨ ᱠᱤᱪᱷᱩ ᱜᱟᱱ ᱚᱠᱛᱚᱧ ᱠᱷᱚᱡᱚᱜ ᱠᱟᱱᱟ, ᱤᱧ ᱨᱩᱢ ᱢᱤᱫᱴᱟᱝ ᱛᱤᱧ ᱫᱚᱨᱠᱟᱨ᱾ ᱟᱢ ᱦᱚᱸᱛᱚᱢ ᱯᱟᱱᱛᱮ ᱫᱟᱲᱮᱭᱟᱜᱼᱟ᱾ ᱟᱢ ᱡᱚᱠᱷᱚᱱᱮᱢ ᱞᱟᱹᱭᱮᱜᱼᱟ ᱤᱧ ᱜᱤᱫᱽᱨᱟᱹᱧ ᱚᱞ ᱯᱟᱲᱦᱟᱣᱮᱭᱟ, ᱦᱚᱲᱤᱧ ᱵᱮᱱᱟᱣᱮ ᱜᱮᱭᱟ, ᱛᱚᱵᱮ ᱦᱚᱲ ᱜᱮ ᱜᱚᱴᱟ ᱠᱚ ᱤᱫᱤ ᱢᱮᱛᱮ ᱠᱚ ᱮᱰᱢᱤᱥᱚᱱᱮᱭᱟ ᱟᱢᱤᱡ ᱜᱤᱫᱽᱨᱟᱹ ᱫᱚ? ᱟᱢ ᱜᱮ ᱦᱟᱸᱜ ᱮᱢ ᱮᱰᱢᱤᱥᱚᱱᱮᱭᱟ ᱥᱮ? ᱡᱩᱫᱤ ᱟᱢ ᱜᱮᱢ ᱮᱰᱢᱤᱥᱚᱱᱮᱭᱟ, ᱛᱚᱵᱮ ᱫᱚ ᱵᱷᱩᱵᱽᱱᱮᱥᱚᱨ ᱨᱮᱢ ᱠᱚᱠᱚᱭ ᱠᱟᱱ ᱛᱟᱦᱮᱸᱫ ᱟᱢ ᱛᱮ ᱪᱟᱞᱟᱣ ᱠᱟᱛᱮᱫ, ᱟᱯᱮ ᱚᱲᱟᱜ ᱦᱚᱲ ᱢᱟ ᱟᱨᱦᱚᱸ ᱠᱚ ᱢᱟᱱᱟᱣᱮᱫ ᱢᱮ ᱛᱟᱦᱮᱸᱫ, ᱟᱨ ᱵᱷᱩᱵᱽᱱᱮᱥᱚᱨ ᱥᱟᱦᱚᱥ ᱠᱟᱛᱮᱫ ᱮᱢ ᱪᱟᱞᱟᱣ ᱟᱠᱟᱱᱟ ᱮᱠᱞᱟ ᱜᱮ, ᱠᱚᱠᱚᱭ ᱠᱟᱱ ᱛᱟᱦᱮᱸᱫ ᱟᱢ ᱜᱤᱫᱽᱨᱟᱹ ᱤᱫᱤ ᱠᱟᱛᱮᱫ, ᱛᱚᱵᱮ ᱨᱩᱢ ᱢᱤᱫᱴᱟᱝ ᱵᱟᱢ ᱯᱟᱱᱛᱮ ᱧᱟᱢ ᱫᱟᱲᱮᱭᱟᱜ ᱠᱟᱱᱟ, ᱱᱚᱣᱟ ᱫᱚ ᱚᱠᱟ ᱞᱮᱠᱟ? ᱛᱟᱨ ᱢᱟᱱᱮ ᱟᱢ ᱫᱚ ᱯᱩᱭᱥᱟᱹ ᱞᱩᱵᱷᱤᱭᱮᱱᱟᱢ ᱚᱠᱟ ᱞᱮᱠᱟ? ᱢᱟᱱᱮ ᱡᱟᱦᱟᱸ ᱛᱤᱱᱟᱹᱜ ᱥᱮᱨᱮᱧ ᱠᱚ ᱮᱢᱟᱢ ᱠᱟᱱᱟᱢ ᱥᱮᱨᱮᱧᱮᱜᱼᱟ, ᱨᱩᱢ ᱯᱟᱱᱛᱮ ᱫᱚ ᱵᱟᱢ ᱪᱟᱞᱟᱜ ᱠᱟᱱᱟ᱾ ᱨᱩᱢ ᱯᱟᱱᱛᱮ ᱫᱚ ᱢᱟᱱᱮ ᱫᱟᱭᱤᱛᱛᱚᱢ ᱮᱢ ᱠᱟᱜ ᱠᱚᱣᱟ ᱡᱮ, "ᱢᱟ, ᱨᱩᱢ ᱯᱟᱱᱛᱮᱭᱟᱹᱧ ᱯᱮ᱾" ᱩᱱᱠᱩ ᱠᱚ ᱯᱟᱱᱛᱮᱭᱟᱢ ᱠᱟᱱᱟ, ᱟᱠᱚ ᱢᱟ ᱵᱟᱠᱚ ᱛᱟᱦᱮᱱ ᱠᱟᱱᱟ, ᱠᱚ ᱯᱟᱱᱛᱮᱭᱟᱜ ᱢᱮ ᱠᱚ, ᱨᱩᱢ ᱧᱟᱢᱚᱜᱼᱟ, ᱦᱚᱸ ᱨᱩᱢ ᱧᱟᱢᱚᱜᱼᱟ᱾ ᱟᱫᱚ ᱱᱟᱭᱤᱴ ᱨᱮᱢᱟ ᱟᱢ ᱜᱮᱢ ᱛᱟᱦᱮᱱ ᱠᱟᱱᱟ, ᱥᱤᱠᱲᱤᱡ ᱠᱚ ᱜᱮᱜᱮᱨ ᱠᱟᱱᱟ ᱥᱮ ᱪᱮᱫ ᱞᱮᱠᱟ ᱠᱚ ᱪᱤᱠᱟᱹᱜ ᱠᱟᱱᱟ, ᱚᱱᱟ ᱫᱚ ᱩᱱᱠᱩ ᱫᱚ ᱵᱟᱠᱚ ᱵᱩᱡᱷᱟᱹᱣᱮᱜᱼᱟ᱾ ᱩᱱᱠᱩ ᱠᱚ ᱧᱟᱢᱟᱜ ᱢᱮᱭᱟ᱾ ᱟᱠᱚ ᱠᱚ ᱛᱟᱦᱮᱸ ᱠᱚᱜ, ᱚᱱᱟ ᱫᱚᱠᱚ ᱠᱩᱞᱤ ᱠᱮᱠᱚᱣᱟ ᱪᱮᱫ ᱪᱮᱫ ᱥᱩᱵᱤᱫᱷᱟ ᱦᱮᱱᱟᱜᱼᱟ ᱵᱟᱹᱱᱩᱜᱼᱟ᱾ ᱟᱢᱮᱢ ᱛᱟᱦᱮᱱᱟ, ᱟᱢ ᱚᱱᱟ ᱫᱚ ᱠᱩᱞᱤ ᱠᱟᱛᱷᱟ, ᱱᱚᱣᱟ ᱠᱚ ᱥᱩᱵᱤᱫᱷᱟ ᱦᱮᱱᱟᱜᱼᱟ ᱥᱮ ᱵᱟᱝᱟ? ᱨᱩᱢ ᱨᱮ ᱜᱤᱛᱤᱡ ᱢᱟᱲᱟᱝ ᱨᱮ ᱵᱟᱢ ᱠᱩᱞᱤᱭᱮᱫ ᱠᱚᱣᱟ, ᱱᱚᱣᱟ ᱠᱚ ᱥᱩᱵᱤᱫᱷᱟ ᱦᱮᱱᱟᱜ ᱛᱚ, ᱮᱥᱤ ᱦᱮᱱᱟᱜ ᱛᱚ, ᱦᱟᱱᱟ ᱦᱮᱱᱟᱜ ᱛᱚ, ᱫᱟᱜ ᱦᱮᱱᱟᱜ ᱛᱚ, ᱯᱟᱭᱠᱷᱟᱱᱟ ᱦᱮᱱᱟᱜ ᱛᱚ, ᱡᱚᱛᱚᱱᱟᱜ ᱛᱟᱦᱮᱱ ᱠᱷᱟᱱᱤᱧ ᱮᱱᱴᱨᱤᱭᱟ, ᱵᱟᱹᱱᱩᱜ ᱠᱷᱟᱱ ᱫᱚᱧ ᱨᱩᱣᱟᱹᱲᱟ᱾ ᱟᱢ ᱚᱱᱟ ᱠᱚ ᱵᱟᱝ ᱠᱩᱞᱤ ᱠᱟᱛᱮ ᱪᱤᱠᱟᱹᱛᱮᱢ ᱵᱚᱞᱚᱱ ᱠᱟᱱᱟ ᱨᱩᱢ ᱵᱷᱤᱛᱤᱨ ᱨᱮ? ᱛᱟᱨᱯᱚᱨᱮ ᱥᱤᱠᱲᱤᱡ ᱠᱚ ᱜᱮᱨᱮᱫ ᱢᱮᱠᱷᱟᱱ ᱫᱚ ᱛᱟᱭᱚᱢ ᱵᱤᱫᱟᱹᱞ ᱪᱤᱠᱟᱹᱛᱮᱢ ᱞᱟᱹᱭᱟ, "ᱤᱧ ᱫᱚ ᱥᱤᱠᱲᱤᱡ ᱨᱩᱢ ᱨᱮᱠᱚ ᱫᱚᱦᱚ ᱠᱤᱫᱤᱧᱟ"? ᱠᱚᱠᱚᱭ ᱡᱩᱜᱤ ᱠᱟᱱᱟᱢ, ᱠᱚᱠᱚᱭ ᱡᱩᱜᱤ ᱡᱟᱦᱟᱸ ᱨᱮᱢ ᱜᱤᱛᱤᱡ ᱠᱟᱱ ᱛᱟᱦᱮᱸᱫ, ᱚᱸᱰᱮ ᱦᱚᱸᱛᱚ ᱥᱤᱠᱲᱤᱡ ᱠᱚ ᱜᱮᱨᱮᱫ ᱢᱮ ᱛᱟᱦᱮᱸᱫ, ᱚᱲᱟᱜ ᱨᱮᱦᱚᱸ ᱠᱚ ᱜᱮᱨᱮᱫ ᱢᱮ ᱜᱮᱭᱟ᱾ ᱟᱢᱟᱜ ᱚᱲᱟᱜ ᱯᱚᱨᱤᱥᱛᱷᱤᱛᱤ ᱡᱟᱦᱟᱸ ᱞᱮᱠᱟ, ᱟᱢ ᱨᱩᱢᱮᱢ ᱵᱟᱪᱷᱟᱣ ᱠᱮᱜᱼᱟ, ᱯᱩᱭᱞᱩ ᱠᱚ ᱮᱢᱟᱜ ᱢᱮᱭᱟ, ᱚᱸᱰᱮ ᱵᱟᱢ ᱛᱟᱦᱮᱸ ᱞᱮᱱᱟ, ᱯᱩᱭᱞᱩ ᱨᱩᱢ ᱠᱚ ᱮᱢᱟ ᱫᱮᱭᱟ, ᱚᱸᱰᱮ ᱵᱟᱭ ᱛᱟᱦᱮᱸ ᱞᱮᱱᱟ, ᱚᱸᱰᱮᱢ ᱛᱟᱦᱮᱸ ᱫᱟᱲᱮᱭᱟᱜ ᱠᱮᱭᱟ, ᱚᱱᱟ ᱨᱩᱢ ᱨᱮ ᱵᱟᱢ ᱛᱟᱦᱮᱸ ᱫᱟᱲᱮ ᱠᱮᱭᱟ᱾ ᱞᱟᱭᱤᱴ ᱮᱢ ᱯᱷᱤᱴᱤᱝ ᱠᱮ ᱠᱷᱟᱱ ᱞᱟᱭᱤᱴ ᱫᱟᱢ ᱫᱚ ᱛᱤᱱᱟᱹᱜ? ᱢᱤᱫᱴᱟᱝ ᱵᱚᱞᱵ ᱟᱨ ᱦᱳᱞᱰᱟᱨ ᱟᱹᱜᱩ ᱠᱟᱛᱮ ᱟᱢᱛᱮ ᱡᱩᱫᱤ ᱦᱚᱸᱢ ᱯᱷᱤᱴᱤᱝᱟ, ᱛᱤᱱᱟᱹᱜ ᱫᱟᱢ? 20 ᱴᱟᱠᱟ, 20 ᱴᱟᱠᱟ ᱛᱮ ᱦᱩᱭᱩᱜᱼᱟ᱾ ᱟᱪᱪᱷᱟ, ᱯᱷᱮᱱ ᱫᱟᱢ ᱛᱤᱱᱟᱹᱜ? 500 ᱴᱟᱠᱟ᱾ ᱯᱷᱮᱱ ᱢᱤᱫᱴᱟᱝ ᱠᱷᱟᱱ ᱜᱮ ᱦᱩᱭᱱᱟ 500 ᱴᱟᱠᱟ, ᱵᱟᱠᱷᱟᱡ 1000 ᱴᱟᱠᱟ᱾ ᱟᱨ ᱪᱮᱫ ᱛᱟᱢ ᱫᱚᱨᱠᱟᱨ? ᱵᱟᱛᱷᱨᱩᱢ ᱠᱚᱢᱟ ᱛᱟᱦᱮᱸ ᱠᱚᱜ ᱜᱮᱭᱟ᱾ ᱱᱮᱜᱼᱮ ᱱᱤᱱᱟᱹᱜ ᱜᱮᱛᱚ ᱫᱚᱨᱠᱟᱨ, ᱯᱷᱮᱱ ᱟᱨ ᱞᱟᱭᱤᱴ᱾ ᱱᱤᱭᱟᱹ ᱢᱟ ᱟᱢ ᱛᱮᱦᱚᱸ 500 ᱠᱷᱚᱨᱪᱚ ᱞᱮᱠᱷᱟᱱ ᱜᱟᱱ ᱠᱚᱜᱼᱟ᱾ ᱛᱚᱵᱮ ᱨᱩᱢ ᱧᱟᱢ ᱵᱷᱩᱵᱽᱱᱮᱥᱚᱨ ᱵᱟᱡᱟᱨ ᱪᱮᱛᱟᱱ ᱨᱮ ᱡᱟᱦᱟᱸ ᱠᱨᱤᱴᱤᱠᱟᱞ, ᱟᱨ ᱨᱩᱢ ᱡᱩᱫᱤᱢ ᱧᱟᱢᱮᱜᱼᱟ, ᱟᱢ ᱵᱟᱪᱷᱟᱣᱮᱜᱼᱟ, ᱛᱚᱵᱮ ᱫᱚ ᱪᱮᱫ ᱱᱚᱣᱟ ᱫᱚ ᱜᱚᱨᱚᱵᱽ ᱜᱮᱠᱚ ᱞᱟᱹᱭᱟ? ᱟᱢ ᱟᱨᱚ ᱛᱚᱵᱮ ᱫᱚ ᱟᱯᱟᱨᱴᱢᱮᱱᱴ ᱜᱮ ᱵᱟᱢ ᱵᱩᱠᱤᱝᱮᱜᱼᱟ, ᱡᱟᱦᱟᱸ ᱨᱮ 10,000 ᱠᱟᱛᱮᱫ ᱢᱟᱥᱤᱠ ᱠᱚ ᱮᱢᱚᱜᱼᱟ, ᱚᱱᱠᱟ ᱦᱚᱸ ᱦᱩᱭ ᱫᱟᱲᱮᱭᱟᱜᱼᱟ᱾ ᱛᱚ ᱱᱚᱜᱼᱚᱭ ᱱᱚᱣᱟ ᱦᱩᱭᱩᱜ ᱠᱟᱱᱟ ᱠᱟᱛᱷᱟ᱾ ᱟᱢᱟᱜ ᱯᱚᱡᱤᱥᱚᱱ ᱚᱠᱟᱨᱮ ᱛᱟᱦᱮᱸ ᱠᱟᱱᱟ, ᱚᱠᱟᱨᱮ ᱥᱮᱴᱮᱨ ᱮᱱᱟ, ᱛᱟᱭᱚᱢ ᱵᱤᱫᱟᱹᱞ ᱟᱢ ᱵᱟᱢ ᱵᱩᱡᱷᱟᱹᱣ ᱞᱮᱜᱼᱟ᱾ ᱱᱚᱜᱼᱚᱭ ᱱᱚᱝᱠᱟ ᱚᱸᱰᱮ ᱩᱭᱦᱟᱹᱨ ᱵᱷᱟᱵᱽᱱᱟ ᱞᱮᱠᱷᱟᱱ ᱫᱚ ᱟᱹᱰᱤᱜᱟᱱ ᱱᱩᱭ ᱠᱩᱲᱤᱭᱟᱜ ᱢᱮᱱᱴᱟᱞᱤᱴᱤ ᱟᱹᱰᱤᱜᱟᱱ ᱪᱮᱧᱡᱽ ᱟᱠᱟᱱᱟ᱾ ᱞᱟᱥᱴ ᱨᱮᱢᱟ ᱚᱱᱮ ᱚᱱᱠᱟᱭ ᱞᱟᱹᱭ ᱠᱮᱜᱼᱟ ᱵᱷᱤᱰᱤᱭᱳ ᱨᱮ, ᱤᱧ ᱫᱚ ᱤᱧᱟᱹᱜ ᱴᱮᱞᱮᱱᱴ ᱠᱷᱟᱹᱛᱤᱨ ᱤᱧ ᱦᱮᱡ ᱟᱠᱟᱱᱟ, ᱚᱠᱚᱭ ᱦᱚᱸ ᱵᱟᱠᱚ ᱟᱹᱜᱩ ᱠᱤᱧᱟ᱾ ᱞᱟᱥᱴ ᱨᱮ ᱢᱮᱱᱫᱚ ᱪᱮᱫ? ᱥᱟᱭᱠᱳ, ᱱᱩᱭ ᱫᱚ ᱥᱟᱭᱠᱳ ᱵᱟᱞᱟ ᱠᱟᱱᱟᱭ, ᱢᱮᱱᱴᱟᱞ ᱟᱠᱟᱱᱟᱭ, ᱚᱱᱠᱟᱭ ᱨᱚᱲᱮᱜᱼᱟᱭ ᱢᱩᱪᱟᱹᱫ ᱨᱮ᱾ ᱛᱚ ᱱᱚᱜᱼᱚᱭ ᱱᱚᱝᱠᱟ ᱠᱟᱛᱷᱟ, ᱚᱱᱟ ᱪᱮᱛᱟᱱ ᱨᱮ ᱵᱟᱹᱲᱛᱤ ᱵᱟᱵᱚᱱ ᱞᱟᱹᱭᱟ᱾ ᱱᱚᱣᱟ ᱪᱮᱛᱟᱱ ᱨᱮᱢᱟ ᱵᱟᱨᱭᱟ ᱵᱟᱨᱭᱟ ᱵᱷᱤᱰᱤᱭᱳᱧ ᱵᱮᱱᱟᱣ ᱦᱩᱭ ᱠᱟᱜᱼᱟ ᱚᱞᱨᱮᱰᱤ, ᱟᱯᱮ ᱦᱚᱸᱯᱮ ᱧᱮᱞ ᱠᱟᱜ ᱜᱮᱭᱟ, ᱟᱹᱰᱤ ᱵᱷᱟᱹᱜᱤ ᱨᱮᱥᱯᱚᱱᱥ ᱯᱮ ᱮᱢ ᱠᱟᱜᱼᱟ, ᱴᱷᱤᱠ ᱜᱮᱭᱟ᱾ ᱟᱨ ᱪᱮᱫ ᱤᱧ ᱞᱟᱹᱭᱟ, ᱟᱨ ᱚᱦᱚ, ᱟᱞᱵᱚᱢ ᱠᱟᱛᱷᱟ ᱱᱟᱥᱮᱱᱟᱜ ᱤᱧ ᱞᱟᱹᱭ ᱧᱚᱜᱟ᱾ ᱱᱚᱣᱟ ᱥᱚᱱᱰᱮ ᱛᱟᱞᱟᱨᱮ ᱟᱞᱵᱚᱢ ᱵᱷᱤᱰᱤᱭᱳ ᱚᱠᱟ ᱡᱮ ᱦᱟᱸᱜ ᱯᱟᱱᱚᱢᱚᱬᱤ ᱯᱨᱚᱰᱟᱠᱥᱚᱱ ᱨᱮ ᱯᱨᱚᱢᱳ ᱨᱤᱞᱤᱡᱽ ᱟᱠᱟᱱᱟ, ᱚᱠᱚᱭ ᱠᱚ ᱵᱟᱝ ᱯᱮ ᱧᱮᱞ ᱠᱟᱜᱼᱟ, ᱧᱮᱞ ᱛᱟᱵᱚᱱ ᱯᱮ᱾ ᱠᱷᱟᱫ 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 ᱤᱧᱤᱧ ᱥᱤᱭᱳᱜ, ᱱᱚᱜᱼᱚᱭ ᱱᱚᱣᱟ ᱟᱹᱰᱤ ᱥᱩᱨ ᱫᱤᱱ ᱵᱷᱤᱛᱤᱨ ᱨᱮ, ᱢᱟᱱᱮ ᱟᱨ ᱵᱟᱨᱥᱤᱧ ᱯᱮ ᱢᱟᱦᱟ ᱵᱷᱤᱛᱤᱨ ᱨᱮ ᱦᱟᱸᱜ, ᱢᱟᱱᱮ 10 ᱛᱟᱹᱨᱤᱠᱷ ᱵᱷᱤᱛᱤᱨ ᱨᱮ ᱟᱞᱮᱭᱟᱜ ᱯᱞᱟᱱ ᱢᱮᱱᱟᱜᱼᱟ, ᱚᱱᱟ ᱦᱟᱸᱜ ᱞᱮ ᱨᱤᱞᱤᱡᱟ᱾ ᱛᱚ ᱤᱱᱟᱹ ᱢᱟᱲᱟᱝ ᱨᱮ ᱦᱟᱸᱜ ᱠᱚᱢᱤᱭᱩᱱᱤᱴᱤ ᱯᱳᱥᱴ ᱨᱮ ᱦᱟᱸᱜ ᱤᱧ ᱟᱲᱟᱜᱟ, ᱤᱧ ᱛᱤᱥ ᱨᱤᱞᱤᱡᱚᱜ ᱠᱟᱱᱟ, ᱰᱮᱴ ᱤᱧ ᱟᱱᱟᱣᱩᱱᱥᱟ᱾ ᱟᱨ ᱯᱟᱱᱚᱢᱚᱬᱤ ᱯᱨᱚᱰᱟᱠᱥᱚᱱ ᱨᱮ ᱱᱚᱣᱟ ᱥᱮᱨᱮᱧ ᱦᱟᱸᱜ ᱯᱮ ᱧᱟᱢ ᱫᱟᱲᱮᱭᱟᱜᱼᱟ᱾ ᱤᱧ ᱥᱟᱞᱟᱜ ᱛᱮ ᱫᱤᱯᱟ ᱚᱠᱚᱭ ᱦᱟᱸᱜ ᱠᱤᱱ ᱠᱚᱨᱟᱣ ᱠᱟᱜᱼᱟ, ᱜᱨᱩᱯ ᱰᱮᱱᱥᱚᱨ ᱠᱚ ᱢᱮᱱᱟᱜ ᱠᱚᱣᱟ᱾ ᱵᱷᱟᱹᱜᱤ ᱯᱮ ᱵᱩᱡᱷᱟᱹᱣ ᱢᱮᱱᱛᱮ ᱤᱧᱟᱹᱜ ᱟᱥ ᱢᱮᱱᱟᱜᱼᱟ᱾ ᱟᱨ ᱟᱯᱮ ᱢᱟᱲᱟᱝ ᱥᱮᱫ ᱡᱟᱦᱟᱸ ᱛᱤᱥ ᱜᱮ ᱦᱟᱸᱜ ᱚᱱᱟ ᱴᱨᱟᱰᱤᱥᱚᱱᱟᱞ ᱥᱮᱨᱮᱧ ᱵᱟᱯᱞᱟ ᱠᱚᱨᱮ ᱟᱨ ᱵᱟᱝ ᱚᱨᱠᱮᱥᱴᱨᱟ ᱠᱚᱨᱮ ᱯᱮ ᱵᱟᱡᱟᱣ, ᱵᱷᱟᱹᱜᱤ ᱨᱮᱥᱯᱚᱱᱥ ᱧᱟᱢᱚᱜ ᱞᱮᱠᱟ ᱤᱧᱟᱹᱜ ᱟᱥ ᱢᱮᱱᱟᱜ ᱠᱟᱜᱼᱟ᱾ ᱴᱷᱤᱠ ᱜᱮᱭᱟ, ᱛᱚᱵᱮ ᱥᱟᱱᱟᱢ ᱠᱚ ᱥᱚᱸᱰᱮ ᱛᱮᱞᱟ ᱢᱟ ᱦᱟᱸᱜ ᱱᱤᱝᱠᱟᱹ ᱜᱮ ᱪᱟᱹᱞᱩᱜ ᱜᱮᱭᱟ᱾ ᱛᱮᱦᱮᱧᱟᱜ ᱥᱚᱸᱰᱮ ᱛᱮᱞᱟ ᱫᱚ ᱱᱚᱛᱮ ᱨᱮᱜᱮ ᱞᱮ ᱢᱩᱪᱟᱹᱫᱮᱜᱼᱟ᱾ ᱵᱤᱴᱤ ᱟᱹᱰᱤ ᱜᱟᱱᱮ ᱰᱤᱥᱴᱟᱵ ᱠᱮᱜᱼᱟ᱾ ᱵᱤᱴᱤ, ᱢᱩᱪᱟᱹᱫ ᱨᱮ ᱠᱚᱢ ᱥᱮ ᱠᱚᱢ, ᱠᱚᱢ ᱥᱮ ᱠᱚᱢ ᱧᱮᱧᱮᱞᱤᱭᱟᱹ ᱵᱚᱭᱦᱟ ᱢᱤᱥᱤ ᱠᱚ ᱱᱟᱥᱮᱱᱟᱜ ᱞᱟᱹᱭ ᱧᱚᱜ ᱠᱚᱢᱮ, ᱱᱟᱥᱮᱱᱟᱜ᱾ ᱪᱮᱫ ᱠᱷᱟᱹᱛᱤᱨᱮᱢ ᱚᱱᱠᱟᱜ ᱠᱟᱱᱟ? ᱫᱟᱬᱟᱱ ᱥᱟᱱᱟᱭᱮᱫ ᱢᱮᱭᱟ ᱥᱮ ᱪᱮᱫ? ᱟᱫᱚ ᱵᱚᱱ ᱢᱩᱪᱟᱹᱫᱟ, ᱟᱢ ᱞᱟᱹᱭ ᱜᱚᱫ ᱠᱟᱜ ᱢᱮ, ᱟᱫᱚ ᱵᱚᱱ ᱢᱩᱪᱟᱹᱫᱟ, ᱱᱚᱰᱮ ᱵᱚᱱ ᱜᱚᱰ ᱛᱟᱨᱟ ᱟᱠᱚᱣᱟ᱾ ᱵᱤᱴᱤ, ᱫᱮ᱾ ᱱᱚᱜᱼᱚᱭ, ᱱᱚᱛᱮ, ᱱᱚᱛᱮ, ᱦᱮᱸ᱾ ᱢᱟ ᱛᱚᱵᱮ, ᱥᱟᱱᱟᱢ ᱠᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱟᱞᱮ ᱯᱮ ᱦᱚᱲ ᱯᱟᱦᱴᱟ ᱠᱷᱚᱱ ᱜᱚᱰ ᱡᱚᱦᱟᱨ᱾